ᱵᱟᱝᱮ ᱰᱷᱟᱝ ᱟᱠᱟᱱᱟ᱾ ᱵᱩᱡᱷᱟᱹᱣ ᱠᱮᱜ ᱟᱢ ᱪᱟᱢᱯᱩ ᱢᱟᱹᱭ? ᱟᱞᱮ ᱟᱹᱛᱩ ᱛᱮ ᱡᱟᱦᱟᱸᱭ ᱠᱩᱲᱤ ᱰᱟᱺᱜᱩᱣᱟᱹ ᱛᱮ ᱢᱤᱫ ᱡᱮᱠᱷᱟ ᱯᱮᱲᱟ ᱦᱤᱨᱤ ᱦᱤᱡᱩᱜ ᱟᱭ ᱥᱮ, ᱟᱫᱚ ᱨᱩᱣᱟᱹᱲ ᱜᱮ ᱵᱟᱭ ᱥᱟᱱᱟᱭᱮᱭᱟ᱾ ᱦᱮᱸ, ᱟᱞᱮ ᱟᱹᱛᱩ ᱨᱮᱭᱟᱜ ᱩᱛᱩ ᱫᱟᱠᱟ ᱢᱤᱫ ᱡᱮᱠᱷᱟᱢ ᱡᱚᱢ ᱟᱠᱟᱫ ᱢᱮᱱᱠᱷᱟᱱ, ᱧᱤᱫᱟᱹ ᱡᱟᱹᱯᱤᱫ ᱠᱟᱛᱮ ᱦᱚᱸ ᱠᱩᱠᱢᱩ ᱛᱮ ᱡᱚᱢ ᱟᱠᱟ ᱜᱮᱢ ᱛᱟᱦᱮᱱᱟ᱾ ᱥᱟᱹᱨᱤ ᱥᱮ ᱛᱮᱧᱟᱝ? ᱟᱨ ᱵᱟᱠᱷᱟᱱ, ᱪᱟᱢᱯᱩ ᱢᱟᱹᱭ, ᱦᱮᱸ᱾ ᱛᱮᱦᱮᱧ ᱥᱮ ᱪᱚᱨᱯᱮᱛᱮ ᱠᱚᱲᱟ ᱨᱮ ᱥᱩᱠᱨᱤ ᱡᱤᱞ ᱠᱚ ᱩᱛᱩ ᱟᱠᱟᱫ᱾ ᱥᱩᱠᱨᱤ ᱡᱤᱞ? ᱦᱳᱭ᱾ ᱪᱟᱢᱯᱩ ᱢᱟᱹᱭ, ᱫᱷᱤᱱᱟᱹᱝ ᱦᱟᱸᱜ ᱤᱫᱤ ᱞᱤᱧ ᱦᱤᱡᱩᱜᱼᱟ᱾ ᱥᱮᱱᱚᱜ ᱟᱢ ᱥᱮ? ᱟᱢ ᱫᱚ ᱛᱮᱧᱟᱝ ᱛᱟᱹᱠᱤᱱ ᱫᱚ ᱱᱟᱦᱟᱜ ᱪᱮᱫ ᱦᱚᱸ ᱵᱟᱝᱠᱤᱱ ᱢᱮᱱᱟ, ᱩᱱᱠᱤᱱ ᱫᱚ ᱤᱧᱤᱧ ᱵᱩᱡᱷᱟᱹᱣ ᱠᱤᱱᱟ᱾ ᱥᱮᱱᱚᱜ ᱟᱢ ᱥᱮ? ᱥᱮᱱ ᱫᱚᱧ ᱥᱮᱱᱚᱜ ᱜᱮᱭᱟ᱾ ᱦᱮᱸ᱾ ᱤᱠᱷᱟᱹᱱ ᱢᱤᱫ ᱡᱚᱠᱷᱟ ᱨᱮ ᱤᱫᱤ ᱩᱛᱟᱹᱨᱤᱧ ᱢᱮ᱾ ᱦᱮᱸ, ᱦᱮᱸ᱾ ᱮ, ᱪᱚᱨᱚᱱ ᱵᱷᱟᱹᱭ, ᱦᱮᱸ? ᱪᱮᱫ ᱞᱮᱠᱟ ᱢᱤᱫ ᱡᱚᱠᱷᱟ ᱨᱮᱜᱮ? ᱵᱟᱢ ᱵᱩᱡᱷᱟᱹᱣ ᱞᱮᱭᱟ ᱵᱮᱰᱜᱟᱨ ᱨᱟᱯᱟᱜ ᱫᱚ᱾ ᱢᱤᱫ ᱡᱚᱠᱷᱟ ᱥᱮᱱ ᱮᱱᱟ ᱢᱟᱱᱮ ᱟᱫᱚ ᱵᱟᱭ ᱨᱩᱣᱟᱹᱲᱟ, ᱵᱩᱡᱷᱟᱹᱣ ᱠᱮᱫ? ᱪᱮᱫᱟᱜ? ᱢᱟᱹᱡᱷᱤ ᱢᱚᱬᱮ ᱦᱚᱲ ᱟᱱᱛᱮ ᱠᱚ ᱯᱟᱸᱡᱟ ᱴᱷᱮᱠᱟ ᱵᱤᱱᱟ, ᱛᱚᱵᱮ ᱮᱱᱟᱝ ᱮ ᱨᱩᱣᱟᱹᱲᱟ᱾ ᱤᱧ ᱫᱩᱧ ᱢᱮᱱᱟ ᱯᱟᱞᱮ ᱢᱤᱫ ᱡᱚᱠᱷᱟ ᱥᱮᱱ ᱮᱱᱟ ᱢᱟᱱᱮ ᱟᱞᱮ ᱚᱲᱟᱜ ᱠᱷᱚᱱ ᱜᱮ ᱟᱠᱚ ᱚᱲᱟᱜ ᱫᱚ ᱟᱫᱚᱢ ᱪᱟᱵᱟᱭ᱾ ᱮ, ᱪᱚᱨᱯᱮ᱾ ᱦᱳᱭ, ᱦᱳᱭ᱾ ᱫᱮᱠ ᱵᱷᱟᱹᱭ᱾ ᱦᱮᱸ, ᱦᱮᱸ, ᱜᱟᱱᱚᱜ ᱜᱮᱭᱟ, ᱜᱟᱱᱚᱜ ᱜᱮᱭᱟ, ᱚᱱᱠᱟ ᱫᱚᱭᱟ ᱜᱟᱱᱚᱜ ᱜᱮᱭᱟ᱾ ᱥᱤᱧ ᱵᱟᱨᱥᱟᱧ᱾ ᱥᱤᱧ ᱵᱟᱨᱥᱟᱝ? ᱦᱮᱸ, ᱧᱤᱫᱟᱹ ᱵᱟᱨᱥᱟᱝ᱾ ᱧᱤᱫᱟᱹ ᱵᱟᱨᱥᱟᱝ? ᱡᱩᱫᱤ ᱡᱚᱢᱟᱜ ᱵᱟᱢ ᱮᱢ ᱫᱟᱲᱮᱭᱟᱭᱟ, ᱢᱮᱱᱠᱷᱟᱱ ᱵᱩᱜᱤᱭᱟᱜ ᱫᱚ ᱱᱟᱦᱟᱜ ᱵᱟᱹᱧ ᱢᱮᱛᱟᱢ ᱠᱟᱱᱟ, ᱵᱩᱡᱷᱟᱹᱣ ᱠᱮᱭᱟ? ᱠᱷᱟᱹᱞᱤ ᱞᱟᱡ ᱛᱮ ᱱᱟᱦᱟᱜ ᱯᱷᱟᱸᱠᱟ ᱟᱞᱚᱢ ᱫᱚᱦᱚᱭ ᱛᱟᱭᱟ᱾ ᱢᱚᱴᱷᱮ ᱵᱟᱝᱟ᱾ ᱦᱮᱸ? ᱢᱚᱴᱷᱮ ᱵᱟᱝᱟ᱾ ᱦᱮᱸ᱾ ᱞᱟᱡ ᱠᱚᱫᱚ ᱯᱷᱟᱸᱠᱟ ᱜᱮ ᱵᱟᱝ ᱛᱟᱦᱮᱱ ᱛᱟᱭᱟ᱾ ᱦᱮᱸ᱾ ᱭᱟ, ᱡᱚᱢ ᱴᱟᱭ ᱴᱟᱭ ᱠᱚᱨᱮ ᱟᱹᱨᱤ ᱦᱟᱡᱟᱣ ᱨᱮ ᱠᱷᱟᱱ ᱜᱮ, ᱦᱮᱸ᱾ ᱫᱩᱥᱨᱟ ᱟᱨᱚᱧ ᱴᱷᱩᱥᱟᱹᱣᱟᱭᱟ ᱥᱮ᱾ ᱚᱱᱠᱟ ᱜᱮ ᱯᱷᱟᱸᱠᱟ ᱟᱞᱚᱢ ᱫᱚᱦᱚᱭ ᱛᱟᱭ᱾ ᱮ, ᱪᱚᱨᱯᱮ᱾ ᱳᱭ᱾ ᱢᱟᱥᱮ, ᱢᱟᱥᱮ, ᱤᱧ ᱥᱟᱢᱟᱝ ᱨᱮ ᱠᱟᱹᱴᱤᱡ ᱥᱟᱢᱟᱝ ᱫᱟᱯᱨᱟᱢ ᱠᱚᱯᱚᱭᱚᱜ ᱧᱟᱯᱟᱢ ᱜᱚᱫᱚᱜ ᱵᱤᱱ ᱵᱟ᱾ ᱢᱟᱹᱱᱢᱤ ᱨᱩᱯ ᱨᱮ ᱯᱟᱞᱮᱱᱮ ᱵᱚᱸᱜᱟ᱾ ᱡᱟᱣ᱾ ᱛᱮᱦᱮᱧ ᱫᱚ ᱡᱟᱣ ᱠᱷᱚᱱᱟᱜ ᱨᱟᱹᱥᱠᱟᱹ ᱜᱮ ᱵᱩᱡᱷᱟᱹᱣ ᱠᱟᱱᱟ᱾ ᱡᱟᱦᱟᱸ ᱫᱤᱱ ᱢᱟ ᱠᱷᱟᱹᱞᱤ ᱦᱟᱸᱰᱮ ᱦᱚᱦᱚᱣᱟᱢ ᱢᱟ, ᱮ ᱦᱚᱯᱚᱱ ᱵᱟ, ᱮ ᱫᱮᱞᱟ ᱦᱤᱡᱩᱜ ᱢᱮ, ᱟᱢ ᱵᱟᱢ ᱦᱤᱡᱩᱜ ᱠᱟᱱ ᱠᱷᱟᱱ ᱟᱞᱮ ᱚᱲᱟᱜ ᱨᱮᱭᱟᱜ ᱪᱮᱫ ᱠᱟᱹᱢᱤ ᱜᱮ ᱵᱟᱝ ᱛᱚᱨᱟᱣ ᱠᱟᱱᱟ᱾ ᱦᱟᱸᱰᱮ ᱱᱟᱹᱭ ᱦᱚᱦᱚᱣᱟᱢ ᱢᱟ, ᱮ ᱦᱩᱰᱤᱧ ᱵᱟ, ᱮ ᱦᱤᱡᱩᱜ ᱢᱮ, ᱟᱢ ᱵᱟᱢ ᱦᱤᱡᱩᱜ ᱠᱟᱱ ᱠᱷᱟᱱ ᱢᱟᱹᱡᱷᱤ ᱢᱚᱬᱮ ᱦᱚᱲ ᱯᱟᱹᱴᱭᱟᱹ ᱨᱮᱜᱮ ᱵᱟᱠᱚ ᱫᱩᱲᱩᱵ᱾ ᱦᱮᱸ? ᱛᱤᱱᱟᱹᱜ ᱦᱚᱲᱟᱜ ᱫᱚᱢ ᱧᱮᱞᱟ ᱢᱟᱥᱮ? ᱦᱮᱸ? ᱟᱯᱱᱟᱨᱟᱜ ᱦᱚᱸᱛᱚ ᱚᱲᱟᱜ ᱫᱩᱣᱟᱹᱨ ᱢᱮᱱᱟᱜ ᱜᱮᱭᱟ ᱵᱷᱟᱹᱭ, ᱟᱯᱱᱟᱨᱟᱜ ᱦᱚᱸ ᱠᱟᱹᱢᱤ ᱠᱟᱡᱽ ᱢᱮᱱᱟᱜ ᱜᱮᱭᱟ᱾ ᱫᱤᱱ ᱦᱤᱞᱳᱜ ᱡᱩᱫᱤ ᱟᱯᱮᱭᱟᱜ ᱜᱮ ᱧᱮᱞ ᱛᱟᱯᱮᱭᱟ, ᱤᱧᱟᱹᱜ ᱫᱚ ᱚᱠᱚᱭ ᱧᱮᱞᱟ? ᱡᱟᱦᱟᱸ ᱵᱟᱝᱟ ᱛᱟᱨ, ᱛᱮᱦᱮᱧ ᱫᱚ ᱚᱠᱛᱚᱧ ᱧᱟᱢ ᱟᱠᱟᱫ ᱛᱮ ᱱᱚᱣᱟ ᱫᱟᱨᱮ ᱵᱩᱴᱟᱹ ᱨᱮ ᱱᱚᱣᱟ ᱛᱤᱠᱤᱱ ᱠᱷᱚᱱᱤᱧ ᱥᱮᱨᱮᱧ ᱟᱹᱭᱩᱵ ᱜᱚᱫ ᱠᱟᱜ᱾ ᱚᱠᱛᱚᱧ ᱧᱟᱢ ᱟᱠᱟᱫ ᱛᱮ ᱛᱮᱦᱮᱧ ᱫᱚ ᱱᱚᱣᱟ ᱫᱟᱨᱮ ᱵᱩᱴᱟᱹ ᱨᱮ ᱢᱚᱱ ᱠᱩᱥᱤᱧ ᱥᱮᱨᱮᱧ᱾ ᱞᱚᱭᱮᱱ ᱵᱟᱝ ᱴᱷᱚᱭᱮᱱ, ᱤᱧᱟᱹᱜ ᱪᱩᱞᱦᱟᱹ ᱵᱟᱲᱮ ᱟᱞᱚ ᱯᱟᱹᱴᱩᱵᱚᱜ ᱛᱤᱧ ᱢᱟ᱾ ᱥᱮᱨᱮᱧ ᱟᱹᱧ᱾ ᱢᱮᱱᱠᱷᱟᱱ ᱚᱠᱟᱧ ᱥᱮᱨᱮᱧ? ᱦᱮᱸ? ᱟᱨ ᱦᱟᱲᱟᱢ ᱦᱚᱲ ᱫᱚ ᱚᱠᱟᱢ ᱥᱮᱨᱮᱧ? ᱥᱮᱫᱟᱭᱟᱜ ᱠᱚᱜᱮ ᱥᱮᱨᱮᱧ ᱟᱹᱧ᱾ ᱟᱢ ᱦᱚᱸ ᱛᱚ ᱜᱟᱛᱮ ᱜᱚ ᱢᱟᱨᱮ ᱪᱷᱟᱰᱩᱭ, ᱤᱧ ᱦᱚᱸ ᱢᱟᱨᱮ ᱨᱟᱸᱰᱟ᱾ ᱟᱢ ᱢᱚᱱᱮ ᱢᱟ ᱢᱮᱱᱟ, ᱟᱪᱪᱷᱟ ᱰᱩᱭ ᱨᱟᱸᱰᱟ ᱢᱚᱱᱮ ᱫᱮᱞᱟ ᱞᱟᱝ ᱡᱚᱲᱟᱣᱟ᱾ ᱟᱢ ᱢᱚᱱᱮ ᱢᱟ ᱢᱮᱱᱟ, ᱟᱪᱪᱷᱟ ᱰᱩᱭ ᱨᱟᱸᱰᱟ ᱢᱚᱱᱮ ᱫᱮᱞᱟ ᱞᱟᱝ ᱡᱚᱲᱟᱣᱟ᱾ ᱟᱢ ᱦᱚᱸ ᱛᱚ ᱜᱟᱛᱮ ᱜᱚ ᱢᱟᱨᱮ ᱪᱷᱟᱰᱩᱭ, ᱤᱧ ᱦᱚᱸ ᱢᱟᱨᱮ ᱨᱟᱸᱰᱟ᱾ ᱟᱢ ᱦᱚᱸ ᱛᱚ ᱜᱟᱛᱮ ᱜᱚ ᱢᱟᱨᱮ ᱪᱷᱟᱰᱩᱭ, ᱤᱧ ᱦᱚᱸ ᱢᱟᱨᱮ ᱨᱟᱸᱰᱟ᱾ ᱟᱢ ᱢᱚᱱᱮ ᱢᱟ ᱢᱮᱱᱟ, ᱟᱪᱪᱷᱟ ᱰᱩᱭ ᱨᱟᱸᱰᱟ ᱢᱚᱱᱮ ᱫᱮᱞᱟ ᱞᱟᱝ ᱡᱚᱲᱟᱣᱟ᱾ ᱟᱢ ᱢᱚᱱᱮ ᱢᱟ ᱢᱮᱱᱟ, ᱟᱪᱪᱷᱟ ᱥᱮᱨᱮᱧ ᱫᱚ ᱪᱟᱜ ᱮᱢ ᱥᱮᱨᱮᱧᱮᱜᱼᱟ ᱢᱟᱥᱮ? ᱦᱮᱸ? ᱟᱢ ᱫᱚ ᱠᱷᱟᱹᱞᱤ ᱤᱧᱟᱜ ᱢᱟᱱᱮ ᱦᱤᱨᱤᱡ ᱯᱟᱹᱥᱤᱨ ᱜᱮᱢ ᱜᱟᱱᱚᱜ ᱠᱟᱱᱟ᱾ ᱮ, ᱥᱟᱹᱨᱤ ᱥᱮ ᱪᱟᱢᱯᱩ? ᱮ, ᱦᱤᱨᱤᱡ ᱯᱟᱹᱥᱤᱨ ᱠᱟᱛᱮ ᱯᱩᱨᱟᱹ ᱞᱤᱸᱜᱤ ᱩᱛᱟᱹᱨᱚᱜ ᱠᱟᱱ ᱛᱟᱢᱟ ᱥᱮ ᱪᱮᱫ ᱡᱟᱦᱟᱸᱭ? ᱟᱫᱚ ᱞᱤᱸᱜᱤ ᱵᱟ ᱪᱮᱛᱟ? ᱟᱢ ᱜᱮ ᱞᱟᱹᱭ ᱢᱮᱥᱮ, ᱟᱯᱮ ᱴᱚᱞᱟ ᱨᱮ ᱢᱤᱫ ᱦᱟᱹᱴᱤᱧ ᱦᱩᱭᱮᱱ ᱜᱮᱭᱟ᱾ ᱦᱮᱸ᱾ ᱤᱧ ᱥᱟᱞᱟᱜ ᱨᱚᱯᱚᱲ ᱞᱮᱠᱟᱱ ᱠᱚᱲᱟ ᱜᱮ ᱵᱟᱹᱱᱩᱜ ᱠᱚᱣᱟ᱾ ᱚᱠᱚᱭ ᱥᱟᱞᱟᱜ ᱤᱧ ᱞᱟᱸᱫᱟ ᱛᱷᱩᱛᱤᱭᱟ ᱢᱟᱥᱮ ᱞᱟᱹᱭ ᱢᱮ? ᱪᱮᱫ ᱮᱢ ᱢᱮᱱ ᱠᱮᱭᱟ? ᱵᱟᱹᱱᱩᱜ ᱠᱚᱣᱟ? ᱵᱟᱹᱱᱩᱜ ᱠᱚᱣᱟ᱾ ᱟᱞᱮ ᱟᱹᱛᱩ ᱨᱮ ᱠᱚᱲᱟ ᱵᱟᱹᱱᱩᱜ ᱠᱚᱣᱟ? ᱦᱮᱸ? ᱮᱭᱟ, ᱱᱩᱱ ᱢᱟᱨᱟᱝ ᱰᱟᱸᱰᱵᱩᱥ ᱟᱹᱛᱩ ᱨᱮ ᱠᱚᱲᱟ ᱵᱟᱹᱱᱩᱜ ᱠᱚᱣᱟ? ᱵᱟᱯ ᱨᱮ, ᱮ, ᱪᱮᱫ ᱠᱟᱛᱷᱟᱢ ᱢᱮᱱᱮᱫᱼᱟ ᱪᱟᱢᱯᱩ? ᱵᱟᱝ, ᱵᱟᱝ, ᱱᱚᱣᱟ ᱫᱚ ᱪᱮᱫ ᱠᱟᱛᱷᱟᱢ ᱢᱮᱱ? ᱮᱭᱟ, ᱫᱤᱥᱚᱢ ᱨᱮ ᱯᱟᱨᱟ ᱧᱩᱛᱩᱢ ᱠᱚ ᱟᱨᱡᱟᱣ ᱟᱠᱟᱱ ᱠᱩᱲᱤ ᱵᱷᱩᱞᱟᱹᱣ ᱞᱟᱹᱜᱤᱫ ᱠᱚᱫᱚ ᱢᱮᱛᱟᱢ ᱠᱟᱹᱱᱟᱹᱧ ᱥᱤᱨᱯᱷᱟᱹ ᱠᱚᱠᱚ ᱦᱟᱢᱮᱴ ᱟᱠᱟᱫ, ᱵᱩᱡᱷᱟᱹᱣ? ᱮᱭᱟ, ᱟᱞᱮ ᱟᱹᱛᱩ ᱢᱟᱹᱡᱷᱤ ᱢᱚᱬᱮ ᱦᱚᱲ ᱵᱤᱪᱟᱹᱨ ᱵᱤᱪᱟᱹᱨ ᱛᱮᱞᱮ ᱵᱷᱟᱜᱟᱣ ᱪᱟᱵᱟ ᱜᱚᱫ ᱟᱠᱟᱱᱟ ᱯᱟᱨᱮᱧ ᱢᱮᱛᱟᱢ ᱠᱟᱱᱟ᱾ ᱦᱮᱸ, ᱦᱚᱭᱛᱳ ᱯᱟᱞᱮ ᱥᱟᱸᱜᱟᱛ ᱠᱩᱲᱤ ᱵᱟᱥᱱᱟ ᱜᱮ ᱟᱹᱣᱨᱤ ᱠᱚ ᱧᱟᱢ ᱜᱚᱫᱟ, ᱟᱨ ᱵᱟᱠᱷᱟᱱᱮᱢ ᱧᱮᱞ ᱜᱮᱭᱟ ᱟᱢ ᱛᱮᱧᱟᱝ ᱚᱲᱟᱜ ᱫᱚ ᱯᱩᱨᱟᱹ ᱠᱚ ᱞᱚᱥᱚᱫ ᱪᱟᱵᱟ ᱜᱚᱫ ᱜᱮᱭᱟ ᱪᱮ ᱦᱩᱱᱟᱹᱝ᱾ ᱩᱠᱩᱨᱤᱡ ᱛᱮᱧᱟᱝ, ᱦᱮᱸ? ᱤᱧ ᱢᱟ ᱱᱟᱥᱮᱱᱟᱜ ᱦᱚᱸ ᱵᱟᱝ ᱥᱚᱧ ᱠᱟᱱ ᱫᱚ᱾ ᱦᱮᱸ᱾ ᱡᱟᱦᱟᱱᱟᱜ ᱜᱮ ᱢᱮᱱ ᱠᱮᱫ ᱛᱤᱧᱟᱝ᱾ ᱪᱮᱫ ᱭᱟ? ᱤᱧ ᱫᱚᱧ ᱵᱟᱥᱟ ᱵᱷᱟᱜᱟᱭᱮᱱᱟ᱾ ᱦᱮᱸ᱾ ᱥᱮᱨᱟᱞ ᱛᱮᱧᱟᱝ ᱞᱟᱹᱭᱟᱭ ᱢᱮ, ᱜᱟᱯᱟ ᱨᱮᱜᱮ ᱚᱲᱟᱜ ᱤᱫᱤ ᱦᱚᱴᱚ ᱠᱟᱹᱧ ᱢᱟ᱾ ᱦᱮᱸ᱾ ᱟᱨ ᱵᱟᱠᱷᱟᱱ ᱟᱢ ᱨᱮᱦᱚᱸ ᱠᱟᱰᱟ ᱠᱷᱟᱞᱦᱟᱲ ᱫᱷᱟᱹᱵᱤᱡ ᱟᱛᱨᱟ ᱜᱚᱫ ᱠᱟᱹᱧ ᱢᱮ᱾ ᱵᱟᱭ ᱜᱟᱱᱚᱜᱼᱟ ᱩᱱᱟᱹᱜ ᱞᱚᱜᱚᱱ ᱠᱚᱫᱚ᱾ ᱵᱟᱭ ᱜᱟᱱᱚᱜᱼᱟ? ᱮᱭᱟ, ᱟᱞᱮ ᱟᱹᱛᱩ ᱛᱮ ᱡᱟᱦᱟᱸᱭ ᱠᱩᱲᱤ ᱰᱟᱺᱜᱩᱣᱟᱹ ᱛᱮ ᱯᱮᱲᱟ ᱦᱤᱨᱤ ᱠᱚ ᱦᱮᱡ ᱟᱠᱟᱱᱟ, ᱩᱱᱠᱩ ᱫᱚ ᱩᱱᱟᱹᱜ ᱟᱞᱜᱟ ᱛᱮᱫᱚ ᱵᱟᱝ ᱠᱚ ᱨᱩᱣᱟᱹᱲ ᱟᱠᱟᱱᱟ ᱥᱮ᱾ ᱪᱷᱤ ᱛᱮᱧᱟᱝ, ᱦᱮᱸ? ᱜᱚᱡ ᱠᱟᱛᱮᱧ ᱜᱚᱥᱚ ᱠᱚᱜ ᱢᱟ᱾ ᱦᱮᱸ᱾ ᱟᱞᱮ ᱚᱲᱟᱜ ᱨᱮ ᱵᱟᱥᱠᱮ ᱫᱟᱠᱟ ᱫᱚᱧ ᱡᱚᱢᱮᱫ ᱜᱮᱭᱟ᱾ ᱦᱮᱸ᱾ ᱛᱮᱧᱟᱝ ᱚᱲᱟᱜ ᱦᱮᱡ ᱠᱟᱛᱮ ᱞᱟᱵᱷ ᱜᱮ ᱵᱟᱹᱱᱩᱜ ᱟᱱᱟ᱾ ᱢᱟ᱾ ᱢᱤᱫᱴᱟᱝ ᱜᱟᱱ ᱠᱚᱲᱟ ᱦᱚᱸ ᱵᱟᱠᱚ ᱯᱚᱴᱟᱜ ᱠᱟᱱᱟ᱾ ᱦᱮᱸ᱾ ᱮ ᱛᱮᱧᱟᱝ, ᱪᱮᱫ? ᱟᱢ ᱫᱚ ᱱᱚᱰᱮ ᱫᱚᱠᱛᱟ ᱠᱚ ᱡᱚᱢ ᱦᱟᱛᱟᱲ ᱢᱮ, ᱦᱮᱸ᱾ ᱟᱨ ᱤᱧ ᱫᱚᱧ ᱥᱮᱱᱚᱜ ᱠᱟᱱᱟ᱾ ᱮ ᱪᱟᱢᱯᱩ᱾ ᱮᱭᱟ, ᱮ ᱪᱟᱢᱯᱩ᱾ ᱮᱭᱟ, ᱱᱚᱰᱮ ᱠᱷᱚᱱᱮᱢ ᱪᱟᱞᱟᱣ ᱞᱮᱱᱠᱷᱟᱱ ᱰᱟᱭᱨᱮᱠᱴ ᱦᱟᱸᱜ ᱛᱩᱯᱩᱱ ᱩᱛᱟᱹᱨᱮᱢ ᱪᱟᱞᱟᱜ᱾ ᱦᱳᱭ᱾ ᱟᱫᱚ ᱪᱟᱢ ᱦᱚᱨᱚᱵᱚᱨᱚᱜ ᱠᱟᱱᱟ ᱢᱟᱥᱮ ᱦᱟᱸᱜ? ᱱᱟᱥᱮᱱᱟᱜ ᱫᱚᱠᱛᱟᱧ ᱜᱩᱸᱰᱟᱹ ᱜᱚᱫᱟ, ᱡᱚᱢ ᱛᱟᱨᱟᱭ ᱢᱮ᱾ ᱵᱟᱝᱟ, ᱵᱟᱝᱟ ᱛᱮᱧᱟᱝ᱾ ᱦᱮᱸ? ᱜᱤᱫᱽᱨᱟᱹ ᱨᱮᱜᱮᱧ ᱡᱚᱢ ᱵᱷᱟᱜᱟᱜ ᱠᱟᱱᱟ᱾ ᱦᱮᱸ᱾ ᱟᱢ ᱜᱮ ᱡᱚᱢ ᱢᱮ, ᱤᱧ ᱫᱚᱧ ᱥᱮᱱᱚᱜ ᱠᱟᱱᱟ᱾ ᱪᱮᱫ ᱭᱟ, ᱟᱫᱚ ᱯᱟᱹᱴᱷᱤ ᱢᱮᱨᱚᱢ ᱞᱮᱠᱟ ᱫᱚᱢ ᱯᱤᱰᱜᱟᱹᱣ ᱵᱚᱞᱚᱱ ᱠᱟᱱᱟ, ᱦᱮᱸ? ᱠᱚᱢ ᱥᱮ ᱠᱚᱢ ᱠᱟᱛᱷᱟ ᱠᱟᱹᱴᱤᱡ ᱮᱢ ᱟᱸᱡᱚᱢ ᱛᱟᱨᱟᱭ ᱥᱮ᱾ ᱠᱷᱟᱹᱞᱤ ᱪᱮᱛᱟᱱᱟ ᱞᱮᱠᱟ ᱯᱤᱰᱜᱟᱹᱣ ᱵᱚᱞᱚ ᱜᱚᱫᱚᱜ ᱠᱟᱱᱟ᱾ ᱮ ᱪᱟᱢᱯᱚᱭᱟ᱾ ᱠᱟᱛᱷᱟ ᱫᱚ ᱪᱮᱫ ᱦᱚᱸ ᱵᱟᱝᱟ, ᱫᱷᱤᱱᱟᱹᱝ ᱟᱢ ᱫᱚᱭ ᱢᱮᱛᱟᱭ ᱢᱮ, ᱩᱛᱩ ᱠᱚᱭ ᱦᱚᱧ ᱥᱮᱱᱚᱜᱼᱟ, ᱦᱳᱭ ᱪᱮ? ᱦᱮᱸ ᱪᱚᱝ, ᱦᱮᱸ? ᱤᱧ ᱠᱚᱫᱚ ᱵᱟᱹᱧ ᱵᱟᱲᱟᱭᱟ᱾ ᱦᱩᱞᱜᱟᱹᱨᱤᱭᱟᱹ᱾ ᱢᱟᱭ, ᱤᱧ ᱫᱩᱧ ᱢᱮᱱᱮᱜᱼᱟ ᱯᱟᱞᱮ ᱪᱟᱢᱯᱚ ᱫᱚ ᱜᱤᱫᱽᱨᱟᱹ ᱜᱮᱭᱟ᱾ ᱢᱮᱱᱠᱷᱟᱱ ᱵᱟᱝᱟ ᱵᱟᱯᱩ, ᱱᱩᱭ ᱢᱟ ᱟᱲᱟᱜ ᱥᱟᱠᱟᱢ ᱞᱮᱠᱟ ᱯᱩᱨᱟᱹ ᱞᱮᱜᱮᱡ ᱞᱮᱜᱮᱡ ᱜᱮ ᱦᱟᱨᱟ ᱯᱟᱠᱚᱲ ᱩᱛᱟᱹᱨ ᱟᱠᱟᱱᱟ᱾ ᱦᱮᱸ? ᱢᱤᱫᱴᱟᱝ ᱠᱩᱲᱤ ᱦᱟᱨᱟ ᱯᱟᱠᱚᱲ ᱞᱮᱱᱠᱷᱟᱱ ᱚᱠᱟᱨᱮᱢ ᱯᱚᱨᱚᱠᱮᱭᱟ ᱢᱟᱥᱮ? ᱟᱡᱟᱜ ᱟᱲᱟᱝ, ᱟᱡᱟᱜ ᱛᱟᱲᱟᱢ ᱨᱮᱜᱮᱢ ᱴᱷᱤᱠᱟᱹᱭᱟ, ᱱᱩᱭ ᱠᱩᱲᱤ ᱫᱚ ᱯᱩᱨᱟᱹᱯᱩᱨᱤ ᱦᱟᱨᱟ ᱡᱩᱣᱟᱹᱱ ᱩᱛᱟᱹᱨ ᱟᱠᱟᱱᱟ᱾ ᱱᱤᱛᱚᱜ ᱡᱮᱢᱚᱱ ᱪᱟᱢᱯᱚᱭ ᱛᱟᱲᱟᱢ ᱤᱫᱤ ᱠᱮᱫ, ᱛᱟᱲᱟᱢ ᱛᱟᱭ ᱢᱟ ᱠᱷᱟᱹᱞᱤ 10 ᱠᱤᱞᱳ, 15 ᱠᱤᱞᱳ, 10 ᱠᱤᱞᱳ, 15 ᱠᱤᱞᱳ᱾ ᱵᱟᱯ ᱨᱮ, ᱵᱟᱯ ᱨᱮ, ᱱᱩᱭ ᱜᱤᱫᱽᱨᱟᱹ ᱢᱟ ᱥᱮᱫᱟᱭ ᱨᱚᱵᱚᱲ ᱯᱮᱱᱴ ᱦᱚᱨᱚᱜ ᱠᱟᱛᱮ ᱱᱟᱹᱭᱦᱟᱹᱨ ᱠᱷᱚᱱ ᱩᱰᱤ ᱫᱷᱟᱣ ᱤᱧ ᱤᱫᱤ ᱟᱹᱜᱩ ᱟᱠᱟᱫ᱾ ᱢᱮᱱᱠᱷᱟᱱ ᱱᱤᱭᱟᱹ ᱫᱷᱟᱣ ᱵᱟᱹᱦᱩ ᱵᱚ ᱞᱟᱹᱭ ᱠᱟᱱ ᱠᱷᱟᱱ ᱫᱚᱢᱮ ᱡᱳᱨᱮ ᱨᱟᱹᱜᱤ ᱠᱟᱱ᱾ ᱦᱚᱸ, ᱴᱷᱤᱠ ᱜᱮᱭᱟ, ᱫᱮᱠᱷᱟ ᱡᱤᱵᱚᱱ ᱧᱮᱞᱮᱭᱟ, ᱚᱲᱟᱜ ᱵᱷᱤᱛᱤᱨ ᱨᱮ ᱪᱮᱫ ᱮ ᱪᱤᱠᱟᱹᱭᱮᱭᱟ᱾ ᱭᱟ, ᱱᱩᱭ ᱫᱚ ᱟᱨᱦᱚᱸ ᱚᱠᱚᱭ ᱠᱩᱢᱵᱽᱲᱩᱭᱟ? ᱩᱰᱤ ᱫᱤᱱ ᱵᱮᱲᱟ ᱠᱩᱢᱵᱽᱲᱩ ᱞᱮᱠᱟᱭ ᱠᱚᱭᱚᱜ ᱵᱟᱲᱟᱭ᱾ ᱦᱟᱯᱮ ᱥᱮ ᱱᱟᱥᱮᱱᱟᱜ ᱤᱧ ᱥᱟᱭᱤᱰ ᱧᱚᱜ ᱞᱮᱱᱜᱮ᱾ ᱦᱮᱸᱫᱟᱭᱟ, ᱚᱠᱚᱭ ᱦᱚᱸ ᱵᱟᱹᱱᱩᱜ ᱠᱚᱣᱟ ᱥᱮ ᱚᱠᱟ ᱞᱮᱠᱟ? ᱚᱠᱚᱭ ᱦᱚᱸ ᱭᱟ ᱵᱟᱠᱚ ᱧᱮᱞ ᱧᱟᱢ ᱠᱚᱣᱟ ᱛᱚ, ᱦᱮᱸ? ᱦᱟᱯᱮ, ᱡᱟᱦᱟᱸ ᱟᱠᱟᱱ ᱜᱮ, ᱚᱲᱟᱜ ᱵᱷᱤᱛᱤᱨ ᱥᱮᱫ ᱤᱧ ᱵᱚᱞᱚ ᱧᱚᱜ ᱞᱮᱱ ᱜᱮ ᱥᱮ, ᱯᱟᱞᱮ ᱚᱲᱟᱜ ᱵᱷᱤᱛᱤᱨ ᱥᱮᱫ ᱨᱮ ᱢᱮᱱᱟᱜ ᱡᱟᱦᱟᱸ ᱟᱠᱟᱱ ᱠᱷᱟᱱ᱾ ᱦᱮᱭ, ᱦᱮᱭ, ᱠᱩᱢᱵᱽᱲᱩ! ᱚᱠᱟᱛᱮᱭᱟ? ᱚᱱᱟ ᱚᱲᱟᱜ ᱵᱷᱤᱛᱤᱨ ᱥᱮᱫ ᱫᱚ ᱚᱠᱟᱛᱮᱭᱟ? ᱮᱭ! ᱚᱠᱟᱛᱮᱢ ᱦᱮᱡ ᱞᱮᱱᱟ? ᱮ ᱪᱚᱨᱠᱚ, ᱥᱟᱹᱨᱤ ᱥᱟᱹᱨᱤ ᱞᱟᱹᱭ ᱢᱮ, ᱚᱠᱟᱛᱮᱢ ᱦᱮᱡ ᱞᱮᱱᱟ ᱭᱟ? ᱚᱠᱟᱛᱮᱧ ᱦᱮᱡ ᱮᱱᱟ? ᱦᱮᱸ? ᱚ, ᱚᱠᱟᱛᱮᱧ ᱦᱮᱡ ᱮᱱᱟ, ᱤᱧ ᱦᱚᱧ ᱦᱤᱲᱤᱧ ᱠᱮᱜᱼᱟ᱾ ᱚ, ᱭᱟ, ᱦᱚᱞᱟ ᱨᱮ ᱟᱞᱮ ᱢᱮᱨᱚᱢ ᱮᱸᱜᱟ ᱛᱟᱞᱮ ᱟᱫ ᱟᱠᱟᱱᱟ, ᱵᱩᱡᱷᱟᱹᱣ ᱥᱮ? ᱦᱮᱸ᱾ ᱟᱫᱚ ᱩᱱᱤ ᱯᱟᱱᱛᱮ ᱯᱟᱸᱡᱟ ᱜᱤᱧ ᱦᱮᱡ ᱞᱮᱱ ᱛᱟᱞᱮ, ᱢᱮᱱᱟᱹᱧ ᱯᱟᱞᱮ ᱥᱮᱨᱟᱞ ᱫᱟ ᱛᱟᱠᱚ ᱥᱮᱱ ᱦᱮᱡ ᱡᱟᱱ ᱠᱚᱜᱼᱟ, ᱚᱱᱟᱛᱤᱧ ᱦᱮᱡ ᱞᱮᱱ ᱛᱟᱞᱮ᱾ ᱮ ᱪᱚᱨᱯᱮ, ᱥᱟᱹᱨᱤ ᱛᱮᱜᱮ ᱡᱩᱫᱤ ᱢᱮᱨᱚᱢ ᱮᱸᱜᱟ ᱛᱟᱯᱮ ᱟᱫ ᱟᱠᱟᱱᱟ, ᱭᱟ, ᱚᱱᱟ ᱵᱟᱲᱜᱮ ᱥᱮᱫ ᱨᱮ ᱵᱟᱢ ᱯᱟᱸᱡᱟᱭ ᱠᱟᱱ? ᱚᱲᱟᱜ ᱵᱷᱤᱛᱤᱨ ᱫᱚ ᱚᱠᱟ ᱛᱮᱭᱟ? ᱦᱮᱸ? ᱮᱭ ᱥᱮᱨᱟᱞ ᱛᱮᱠᱚ ᱨᱤᱱ ᱫᱚ ᱪᱤᱞᱤ ᱢᱮᱨᱚᱢ ᱫᱚ ᱢᱮᱱᱟᱜ ᱠᱚᱣᱟ ᱵᱟᱭᱟ? ᱦᱮᱸ? ᱵᱟᱝᱟ, ᱯᱟᱞᱮᱱ᱾ ᱦᱮᱸ, ᱵᱟᱝᱟ, ᱯᱟᱞᱮ᱾ ᱮ ᱪᱚᱨᱯᱮ, ᱟᱢ ᱫᱚ ᱵᱟᱨ ᱡᱟᱸᱜᱟ ᱢᱮᱨᱚᱢ ᱯᱷᱟᱹᱴᱤ ᱯᱟᱱᱛᱮᱢ ᱦᱮᱡ ᱟᱠᱟᱱᱟ ᱥᱮ? ᱦᱮᱸ? ᱯᱟᱞᱮᱢ ᱵᱷᱟᱹᱵᱤᱭᱟ ᱪᱚᱨᱚᱱ ᱫᱟ ᱫᱚ ᱪᱮᱫ ᱦᱚᱸ ᱵᱟᱭ ᱵᱩᱡᱷᱟᱹᱣ ᱠᱟᱣ᱾ ᱦᱮᱸ? ᱦᱳᱭ ᱭᱟ, ᱪᱮᱫ ᱤᱧ ᱞᱟᱹᱭᱟᱢᱟ? ᱦᱮᱸ? ᱦᱳᱭ ᱭᱟ, ᱪᱮᱫ ᱤᱧ ᱢᱮᱛᱟᱢᱟ? ᱮ ᱪᱚᱨᱯᱮᱭᱟ᱾ ᱦᱳᱭ᱾ ᱛᱟᱨ ᱢᱟᱱᱮ ᱠᱩᱥᱤ ᱡᱟᱹᱯᱤᱫ ᱠᱟᱛᱮ ᱛᱚᱣᱟᱭ ᱧᱩᱧᱩ ᱠᱟᱱᱟ ᱵᱟ? ᱯᱟᱞᱮᱢ ᱵᱷᱟᱹᱵᱤᱭᱟ ᱤᱧ ᱫᱚ ᱪᱮᱫ ᱦᱚᱸ ᱵᱟᱹᱧ ᱵᱩᱡᱷᱟᱹᱣ ᱠᱟᱣ᱾ ᱦᱮᱸ? ᱦᱳᱭ, ᱯᱟᱞᱮᱱ ᱚᱱᱟ᱾ ᱦᱳᱭ, ᱯᱟᱞᱮ᱾ ᱮ ᱪᱚᱨᱯᱮᱭᱟ᱾ ᱥᱟᱹᱨᱤ ᱛᱮᱜᱮ ᱡᱩᱫᱤ ᱢᱮᱨᱚᱢ ᱯᱟᱱᱛᱮᱢ ᱦᱮᱡ ᱟᱠᱟᱱ, ᱤᱭᱟᱹ ᱵᱮᱥ ᱧᱚᱜᱟᱜ ᱫᱚ, ᱦᱮᱭ! ᱚᱱᱛᱮ ᱫᱚ ᱪᱤᱞᱤ ᱟᱨᱦᱚᱸᱢ ᱠᱚᱭᱚᱜ ᱟᱠᱟᱫ? ᱚᱱᱛᱮ ᱫᱚ ᱟᱨᱦᱚᱸ ᱪᱤᱞᱤᱭᱟ? ᱤᱭᱟᱹ, ᱟᱹᱞᱤᱧ ᱞᱮᱠᱟ ᱜᱮ ᱧᱮᱞ ᱧᱟᱢ ᱠᱮᱫᱟ, ᱦᱮᱸ? ᱛᱚ ᱚᱱᱛᱮ ᱨᱮ ᱪᱤᱞᱤ ᱛᱟᱨᱟ ᱜᱟᱭᱟᱱ ᱜᱩᱭᱩᱝᱚᱜ ᱠᱟᱱᱟ, ᱤᱧ ᱦᱮᱸ, ᱠᱷᱟᱹᱞᱤ ᱟᱯᱮ ᱞᱮᱠᱟ ᱜᱮᱢ ᱧᱮᱞ ᱠᱮᱫᱮ ᱜᱟᱭᱟᱱ ᱜᱩᱭᱩᱝ ᱵᱟᱲᱟᱭ ᱠᱟᱱᱟ᱾ ᱤᱭᱟᱹ, ᱥᱟᱹᱨᱤ ᱛᱮᱜᱮ ᱡᱩᱫᱤ ᱢᱮᱨᱚᱢ ᱯᱟᱱᱛᱮᱢ ᱦᱮᱡ ᱟᱠᱟᱱᱟ, ᱵᱮᱥ ᱧᱚᱜᱟᱜ ᱫᱚᱛᱚ ᱫᱷᱩᱛᱤ ᱛᱟᱢ ᱫᱚ ᱵᱟᱹᱱᱩᱜᱼᱟ᱾ ᱦᱮᱸ? ᱤᱭᱟᱹ, ᱱᱚᱜᱼᱚ ᱱᱚᱝᱠᱟᱱ ᱜᱟᱨᱢᱮᱞᱟᱝ ᱜᱟᱨᱢᱮᱞᱟᱝ ᱟᱛᱮ ᱫᱚᱛᱚ ᱫᱷᱩᱛᱤ ᱠᱟᱛᱮᱢ ᱦᱮᱡ, ᱩᱱᱤ ᱫᱚ ᱠᱩᱥᱤᱭᱟᱢᱟ ᱵᱟᱭ? ᱳᱦᱳ, ᱪᱚᱨᱚᱱ ᱫᱟ, ᱟᱢ ᱦᱚᱸ ᱪᱮᱫ ᱤᱧ ᱞᱟᱹᱭ ᱟᱢᱟ ᱢᱟᱥᱮ? ᱦᱮᱸ? ᱭᱟ, ᱦᱚᱞᱟ ᱜᱮ ᱜᱚᱲᱚᱢ ᱵᱩᱲᱦᱤ ᱛᱤᱠᱤ ᱯᱷᱟᱪᱟ ᱟᱠᱟᱫ ᱛᱤᱧᱟ᱾ ᱦᱮᱸ᱾ ᱟᱫᱚ ᱵᱟᱝ ᱨᱚᱦᱚᱲ ᱟᱠᱟᱱ ᱛᱤᱧᱟ, ᱱᱚᱜᱼᱚᱭ ᱡᱮ ᱱᱮᱛᱟᱨ ᱡᱟᱦᱟᱸ ᱞᱮᱠᱟᱭ ᱡᱟᱹᱯᱩᱫᱮᱜᱼᱟ ᱥᱮ᱾ ᱦᱮᱸ, ᱦᱮᱸ, ᱦᱮᱸ᱾ ᱟᱫᱚ ᱵᱟᱝ ᱨᱚᱦᱚᱲ ᱟᱠᱟᱱ ᱠᱷᱟᱱ ᱫᱚ ᱟᱫᱚᱧ ᱢᱮᱱᱟ ᱪᱮᱫ ᱤᱧ ᱪᱤᱠᱟᱹᱭᱟ? ᱡᱟᱦᱟᱸ ᱟᱠᱟᱱ ᱜᱮ ᱚᱱᱟ ᱢᱟᱨᱮᱱᱟᱜ ᱨᱚᱦᱚᱲ ᱫᱚᱛᱚ ᱫᱷᱩᱛᱤ ᱠᱟᱛᱮ ᱤᱧ ᱥᱮᱱᱚᱜᱼᱟ ᱟᱫᱚ᱾ ᱟᱢ ᱥᱚᱲᱟ ᱫᱚ ᱱᱟᱦᱟᱜ ᱟᱹᱛᱩ ᱵᱚᱫᱱᱟᱢ ᱜᱮᱢ ᱜᱟᱱᱚᱜ᱾ ᱦᱮᱸ? ᱟᱢ ᱢᱟ ᱟᱢᱤᱡ ᱦᱚᱸ ᱵᱟᱢ ᱟᱢᱤᱡ ᱩᱛᱟᱹᱨᱮ ᱠᱟᱱᱟ, ᱥᱮ ᱦᱚᱨ ᱦᱚᱸ ᱵᱟᱢ ᱟᱲᱟᱜᱮᱜᱼᱟ᱾ ᱦᱮᱸ? ᱫᱮᱠ ᱵᱷᱟᱹᱭ ᱪᱚᱨᱯᱮ, ᱦᱮᱸ᱾ ᱱᱤᱭᱟᱹ ᱫᱷᱟᱣ ᱛᱮ ᱤᱧ ᱜᱚᱲᱚᱣᱟᱢ ᱠᱟᱹᱱᱟᱹᱧ, ᱢᱮᱛᱟᱢ ᱠᱟᱱᱟ᱾ ᱱᱤᱭᱟᱹ ᱫᱷᱟᱣ ᱦᱚᱸ ᱡᱩᱫᱤ ᱦᱟᱛᱮᱢ ᱪᱷᱚᱰᱟᱭᱟ ᱢᱮᱱᱠᱷᱟᱱ, ᱟᱫᱚ ᱢᱩᱴᱷᱮ ᱢᱩᱴᱷᱮ ᱵᱟᱹᱧ ᱜᱚᱲᱚᱣᱟᱢᱟ᱾ ᱵᱟᱝᱟ᱾ ᱠᱷᱟᱹᱞᱤ ᱥᱟᱢᱟᱝ ᱟᱠᱷᱟᱱ ᱢᱮ ᱛᱷᱟᱹᱨᱤ ᱫᱟᱠᱟ, ᱦᱮᱸ᱾ ᱢᱚᱱ ᱠᱩᱥᱤ ᱥᱚᱜᱨᱟᱣ ᱡᱚᱝᱟᱢ᱾ ᱦᱮᱸ᱾ ᱟᱨ ᱵᱟᱠᱷᱟᱱ ᱵᱟᱯᱩ, ᱨᱮᱸᱜᱮᱡ ᱛᱮ ᱱᱟᱦᱟᱜ ᱮᱢ ᱴᱷᱚᱯᱚ ᱴᱷᱚᱯᱚᱜᱼᱟ᱾ ᱥᱟᱹᱨᱤ? ᱮᱭ ᱪᱚᱨᱚᱱ ᱫᱟ, ᱭᱟ ᱥᱟᱸᱜᱟᱛ ᱠᱩᱲᱤ ᱮᱠᱞᱟ ᱜᱮ ᱦᱟᱱᱟ ᱡᱷᱟᱨᱱᱟ ᱨᱮ ᱢᱮᱱᱟᱜ ᱠᱟᱫᱟ᱾ ᱮᱭ ᱪᱚ, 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 ᱜᱚᱲᱚᱧ ᱛᱟᱞᱟᱝ ᱢᱮ᱾ ᱦᱮᱸ? ᱭᱟ ᱠᱟᱹᱴᱤᱡ ᱤᱧ ᱠᱚ ᱦᱟᱸᱜ ᱪᱮᱫ ᱠᱚᱧ ᱢᱮᱛᱟᱭᱟ, ᱢᱟ ᱵᱟᱠᱷᱟᱱ ᱥᱚᱠᱛᱚ ᱮᱜᱮᱨ ᱠᱟᱹᱧ ᱢᱮ ᱱᱟᱦᱟᱜ᱾ ᱭᱟ, ᱚᱱᱟ ᱡᱟᱭᱜᱟ ᱨᱮ ᱤᱧ ᱦᱟᱲᱟᱢ ᱦᱚᱲ ᱪᱟᱞᱟᱜ ᱫᱚ ᱵᱟᱝ ᱵᱩᱜᱤᱭᱟ, ᱵᱩᱡᱷᱟᱹᱣ᱾ ᱦᱮᱸ? ᱭᱟ, ᱟᱹᱵᱤᱱ ᱜᱮ ᱥᱟᱸᱜᱟᱛᱮ, ᱟᱹᱵᱤᱱ ᱜᱮᱵᱤᱱ ᱜᱟᱞᱢᱟᱨᱟᱣ ᱯᱚᱴᱟᱣᱮᱱ ᱠᱷᱟᱱ ᱦᱩᱭᱱᱟ᱾ ᱚᱱᱮ ᱜᱟᱞᱢᱟᱨᱟᱣ ᱠᱚᱢᱟᱧ ᱞᱟᱹᱭ ᱥᱟᱹᱛ ᱟᱠᱟᱱ ᱢᱮ᱾ ᱠᱷᱟᱹᱞᱤ ᱤᱱᱟᱹ ᱠᱟᱛᱷᱟ ᱜᱮ ᱢᱮᱛᱟ ᱦᱟᱫ ᱠᱟᱛᱮ ᱠᱷᱟᱱ ᱢᱮᱛᱟ ᱠᱚᱣᱟᱧ, ᱢᱩ ᱨᱮ ᱵᱟᱵᱮᱨ ᱨᱟᱠᱷᱟᱱ ᱢᱮ ᱞᱮᱠᱷᱟᱱ ᱯᱟᱸᱡᱟᱢ ᱢᱮ ᱥᱮ᱾ ᱟᱢ ᱦᱚᱸ, ᱟᱢ ᱥᱩᱢᱩᱝ ᱜᱮ ᱠᱟᱛᱷᱟ, ᱤᱧ ᱫᱩᱧ ᱥᱮᱱᱚᱜ ᱠᱟᱱᱟ᱾ ᱮ ᱵᱟᱵᱟ, ᱵᱟᱝᱟ, ᱤᱧ ᱫᱚ ᱵᱚᱛᱚᱨ ᱜᱤᱧ ᱵᱩᱡᱷᱟᱹᱣ᱾ ᱭᱟ, ᱮ, ᱜᱚᱲᱚᱧ ᱢᱮ᱾ ᱫᱮᱥᱮ, ᱫᱮᱥᱮ, ᱠᱚᱲᱟᱢ ᱨᱤᱧ ᱛᱷᱩ ᱛᱟᱨᱟ ᱠᱚ᱾ ᱢᱟ, ᱟᱢ ᱥᱩᱢᱩᱝ ᱛᱮᱜᱮ ᱴᱷᱤᱠᱚᱜᱼᱟ᱾ ᱮ, ᱪᱚᱨᱚᱱ ᱫᱟ, ᱭᱟ, ᱪᱮᱫ ᱠᱚᱧ ᱢᱮᱛᱟᱭᱟ ᱱᱟᱦᱟᱜ, ᱢᱟ ᱵᱟᱠᱷᱟᱱ ᱥᱚᱠᱛᱚ ᱮᱜᱮᱨ ᱠᱟᱹᱧ ᱢᱟ᱾ ᱭᱟ, ᱟᱸᱡᱚᱢ ᱞᱮᱢᱮ᱾ ᱢᱟ ᱵᱷᱟᱹᱭ, ᱭᱟ, ᱱᱩᱭ ᱦᱚᱸ ᱥᱟᱞᱟ ᱮᱠᱞᱟ ᱜᱮ ᱟᱲᱟᱜ ᱜᱚᱫ ᱠᱟᱫᱤᱧᱟ᱾ ᱪᱮᱫ ᱠᱚᱧ ᱢᱮᱛᱟᱭᱟ, ᱢᱟ ᱵᱟᱠᱷᱟᱱ ᱥᱚᱠᱛᱚ ᱱᱟᱦᱟᱜ ᱮᱜᱮᱨ ᱠᱟᱹᱧ ᱢᱮ ᱱᱟᱦᱟᱜ᱾ ᱠᱩᱲᱤ ᱨᱚᱯᱚᱲ ᱢᱟ ᱤᱧ ᱢᱟ ᱚᱲᱵᱚᱝ ᱜᱮ ᱵᱟᱝ ᱚᱲᱵᱚᱝ ᱤᱧᱟ᱾ ᱡᱟᱦᱟᱸ ᱠᱟᱱ ᱜᱮ ᱛᱚᱵᱮ, ᱡᱚᱠᱷᱚᱱᱮ ᱞᱟᱹᱭ ᱠᱮᱫᱤᱧᱟ ᱥᱮ ᱵᱷᱟᱹᱭ ᱪᱟᱞᱟᱣ ᱠᱟᱛᱮ ᱛᱮᱦᱮᱧ ᱫᱚ ᱡᱟᱦᱟᱸ ᱞᱮᱠᱟ ᱨᱤᱧ ᱯᱚᱴᱟᱣᱮᱭᱟ, ᱟᱨ ᱵᱟᱠᱷᱟᱱ ᱰᱟᱺᱜᱩᱣᱟᱹ ᱛᱮ ᱥᱟᱞᱟ ᱤᱧ ᱴᱷᱚᱯᱚ ᱴᱷᱚᱯᱚ ᱜᱚᱫᱚᱜᱼᱟ᱾ ᱦᱟᱯᱮᱧ ᱪᱟᱞᱟᱣ ᱞᱮᱱ ᱜᱮ᱾ ᱦᱮᱸᱫᱟ ᱵᱤᱫᱷᱩᱣᱟᱹ, ᱭᱟ ᱚᱠᱚᱭ ᱢᱟᱥᱮ ᱱᱚᱝᱠᱟ ᱫᱚᱯᱮ ᱪᱤᱰᱤᱨ ᱤᱫᱤ ᱠᱟᱜ? ᱭᱟ ᱵᱚᱸᱜᱟ ᱠᱷᱚᱲ ᱠᱟᱜ ᱞᱮᱠᱟ ᱠᱷᱟᱹᱞᱤ ᱪᱩᱨᱩᱡ, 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 ᱠᱷᱟᱹᱞᱤ ᱯᱮ ᱴᱷᱮᱱ ᱢᱟᱱᱮ ᱠᱚ ᱪᱤᱰᱤᱨ ᱤᱫᱤ ᱠᱟᱜ ᱯᱮᱭᱟ᱾ ᱦᱟᱭ ᱨᱮ, ᱦᱟᱭ ᱨᱮ᱾ ᱭᱟ ᱱᱚᱝᱠᱟ ᱥᱮ ᱟᱯᱮ ᱪᱤᱰᱤᱨᱟ ᱦᱟᱭ? ᱦᱚᱨ ᱰᱟᱦᱟᱨ ᱪᱮᱫ ᱦᱚᱸ ᱵᱟᱝ ᱵᱟᱛᱟᱣ ᱠᱟᱛᱮ ᱜᱮ ᱮᱠᱵᱟᱨᱮ ᱰᱟᱦᱟᱨ ᱰᱟᱦᱟᱨ ᱛᱮᱜᱮ ᱯᱮ ᱪᱤᱰᱤᱨ ᱤᱫᱤ ᱠᱟᱜ᱾ ᱵᱟᱯ ᱨᱮ, ᱵᱟᱯ ᱨᱮ, ᱠᱷᱟᱹᱞᱤ ᱱᱟᱥᱮᱱᱟᱜ ᱜᱮ ᱡᱩᱫᱤ ᱮᱴᱟᱜ ᱥᱮᱱᱤᱧ ᱵᱷᱟᱲᱟᱣ ᱠᱟᱜᱼᱟ ᱢᱮᱱᱠᱷᱟᱱ ᱫᱚ ᱠᱷᱟᱹᱞᱤ ᱞᱮᱛᱷᱮ ᱢᱮᱛᱮ ᱞᱮᱵᱮᱫ ᱡᱚᱝ ᱠᱟᱱ ᱛᱟᱦᱮᱸᱫ ᱫᱚ, ᱦᱮᱸ? ᱡᱟᱦᱟᱸ ᱠᱟᱱ ᱜᱮ᱾ ᱤᱡ ᱮᱱ ᱵᱟᱨ ᱟᱨ ᱞᱚᱯᱚᱨ, ᱟᱨ ᱪᱮᱫ ᱮᱢ ᱪᱤᱠᱟᱹᱭᱟ? ᱠᱩᱲᱤ ᱠᱷᱟᱹᱛᱤᱨ ᱫᱚ ᱵᱟᱹᱭ ᱤᱡ ᱞᱮ ᱜᱟᱡᱟᱲ ᱦᱩᱭᱮᱱᱟ ᱟᱨ ᱵᱟᱝ ᱞᱟᱴᱟ ᱜᱟᱡᱟᱲ ᱦᱩᱭᱮᱱ᱾ ᱡᱟᱦᱟᱸ ᱞᱮᱠᱟᱛᱮ ᱠᱩᱲᱤ ᱡᱟ ᱫᱩᱞᱟᱹᱲ ᱠᱷᱟᱹᱛᱤᱨ ᱛᱮ ᱯᱟᱨᱟ ᱟᱯᱱᱟᱨ ᱢᱟ ᱪᱮᱫ ᱮᱢ ᱪᱤᱠᱟᱹᱭᱟ? ᱦᱟᱯᱮ, ᱡᱟᱦᱟᱸ ᱠᱟᱱ ᱜᱮ, ᱮᱠᱞᱟ ᱜᱮ ᱥᱟᱸᱜᱟᱛ ᱠᱩᱲᱤ ᱚᱱᱟ ᱡᱷᱟᱨᱱᱟ ᱨᱮ ᱢᱮᱱᱟᱜ ᱠᱟᱫᱮᱭᱟ, ᱛᱮᱦᱮᱧ ᱡᱟᱦᱟᱸ ᱞᱮᱠᱟ ᱨᱮ ᱯᱚᱴᱟᱣ ᱦᱩᱭᱟᱹᱧᱟ᱾ ᱟᱨ ᱵᱟᱝᱠᱷᱟᱱ ᱪᱚᱨᱚᱱ ᱫᱟ ᱱᱟ ᱥᱟᱹᱨᱤᱜᱮ ᱢᱤᱛᱟᱹᱧᱟ, ᱟᱢ ᱫᱚ ᱥᱟᱹᱨᱤᱜᱮ ᱠᱚᱲᱟ ᱟᱹᱰᱤᱭᱟᱹ ᱦᱚᱯᱚᱱ ᱫᱚᱢ ᱵᱟᱝ ᱠᱟᱱᱟ, ᱟᱢ ᱥᱟᱶ ᱫᱚ ᱢᱤᱫᱴᱟᱝ ᱞᱮᱪᱷᱲᱮ ᱠᱟᱱᱟᱢ᱾ ᱛᱮᱦᱮᱧ ᱡᱟᱦᱟᱱᱟᱜ ᱞᱟᱹᱭ ᱠᱟᱛᱮ ᱨᱮᱦᱚᱸ ᱥᱟᱸᱜᱟᱛ ᱠᱩᱲᱤᱧ ᱯᱚᱴᱟᱣᱮ ᱜᱮᱭᱟ ᱥᱮ᱾ ᱦᱮᱸᱫᱟ ᱵᱷᱟᱹᱭ, ᱭᱟ, ᱱᱚᱰᱮ ᱢᱟᱥᱮ ᱚᱠᱚᱭ ᱪᱚᱝ 7.5 ᱠᱤᱞᱳ ᱮᱠᱫᱚᱢ ᱢᱤᱫ ᱡᱷᱚᱲᱟ ᱜᱟᱱ ᱤᱫᱤ ᱦᱚᱴᱚ ᱠᱟᱫᱟ᱾ ᱭᱟ, ᱟᱯᱮ ᱫᱚ ᱢᱟᱥᱮ ᱞᱟᱡᱟᱣ ᱥᱚᱨᱚᱢ ᱠᱚᱫᱚ ᱢᱮᱱᱟᱜ ᱛᱟᱯᱮᱭᱟ ᱥᱮ ᱵᱟᱝᱟ? ᱚᱠᱟᱨᱮ ᱦᱚᱨ ᱰᱟᱦᱟᱨ, ᱚᱠᱟᱨᱮ ᱵᱟᱝᱟ ᱦᱚᱨ ᱫᱷᱟᱨᱮ, ᱱᱤᱭᱟᱹ ᱠᱚᱨᱮ ᱜᱮ ᱪᱤᱨ ᱞᱟᱹᱜᱤᱫ ᱡᱟᱭᱜᱟ ᱫᱚᱯᱮ ᱧᱟᱢ ᱠᱮᱭᱟ ᱥᱮ ᱪᱮᱫ ᱞᱮᱠᱟ? ᱭᱟ, ᱚᱱᱠᱟ ᱡᱩᱫᱤ ᱤᱡ ᱨᱮᱭᱟᱜ ᱥᱚᱢᱚᱭ, ᱤᱡ ᱥᱟᱱᱟ ᱟᱠᱟᱫ ᱯᱮᱭᱟ, ᱞᱟᱴᱟ ᱜᱟᱡᱟᱲ ᱢᱮᱱᱟᱜᱼᱟ, ᱚᱱᱛᱮ ᱨᱮᱫᱚ ᱵᱟᱝ ᱤᱡ ᱠᱟᱛᱮ ᱢᱟᱥᱮ ᱦᱚᱨ ᱨᱮ ᱪᱮᱫᱟᱜ ᱯᱮ ᱤᱡ ᱦᱚᱴᱚ ᱠᱟᱜ ᱠᱟᱱᱟ? ᱟᱹᱰᱤ ᱡᱟᱞᱟ ᱜᱮᱢ ᱵᱩᱡᱷᱟᱹᱣᱟ᱾ ᱡᱟᱦᱟᱸ ᱠᱟᱱ ᱜᱮ ᱛᱮᱦᱮᱧ ᱥᱟᱸᱜᱟᱛ ᱠᱩᱲᱤ ᱠᱷᱟᱹᱛᱤᱨ ᱛᱮ ᱤᱡ ᱫᱚ ᱪᱮᱫ ᱭᱟ, ᱫᱚᱨᱠᱟᱨ ᱯᱟᱲᱟᱣ ᱞᱮᱠᱷᱟᱱ ᱵᱩᱨᱩ ᱦᱚᱸ ᱵᱩᱨᱩ ᱫᱚᱱ ᱯᱟᱨᱚᱢ ᱠᱟᱛᱮᱧ ᱥᱮᱱᱚᱜᱼᱟ ᱥᱮ᱾ ᱚᱠᱚᱭ ᱠᱚᱲᱟ ᱫᱚ ᱠᱩᱲᱤ ᱜᱷᱟᱴ ᱥᱮᱱ ᱜᱮ ᱦᱤᱡᱩᱜ ᱠᱟᱱᱟᱭ? ᱮᱱᱟ ᱱᱩᱭ ᱫᱚ ᱞᱟᱡᱟ ᱠᱚᱫᱚ ᱢᱮᱱᱟᱜ ᱛᱟᱭᱟ ᱥᱮ ᱵᱟᱝ? ᱮᱢᱟᱢ ᱠᱟᱱᱟ ᱞᱟᱝ᱾ ᱚᱠᱚᱭ ᱟᱢ ᱫᱚ? ᱚᱠᱟ ᱟᱹᱛᱩ ᱨᱤᱱᱤᱡ ᱠᱟᱱᱟᱢ? ᱤᱧ ᱢᱟ ᱵᱟᱹᱧ ᱧᱮᱞ ᱵᱟᱲᱟ ᱟᱠᱟᱫ ᱢᱮᱭᱟ ᱛᱚ᱾ ᱱᱚᱣᱟ ᱰᱟᱸᱰᱵᱩᱥ ᱟᱹᱛᱩ ᱨᱤᱱᱤᱡ ᱠᱚᱲᱟ ᱠᱟᱱ ᱜᱤᱭᱟᱹᱧ᱾ ᱪᱮᱫ ᱨᱮᱭᱟᱢ ᱦᱮᱡ ᱞᱮᱱᱟ ᱢᱟᱥᱮ ᱞᱟᱹᱭ ᱢᱮ? ᱟᱨ ᱱᱚᱣᱟ ᱠᱩᱲᱤ ᱜᱷᱟᱴ ᱥᱮᱱ ᱫᱚ ᱪᱮᱫᱟᱜ ᱮᱢ ᱦᱤᱡᱩᱜ ᱠᱟᱱ ᱛᱟᱦᱮᱸᱫ? ᱟᱯᱮ ᱟᱹᱛᱩ ᱠᱚᱲᱟ ᱠᱩᱲᱤ ᱫᱚ ᱢᱤᱫᱴᱟᱝ ᱜᱷᱟᱴ ᱨᱮᱜᱮ ᱯᱮ ᱛᱩᱯᱩᱱᱟ ᱥᱮ ᱪᱮᱫ? ᱚᱱᱠᱟᱱ ᱠᱟᱛᱷᱟ ᱫᱚ ᱵᱟᱝᱟ᱾ ᱟᱫᱚ? ᱟᱞᱮ ᱱᱚᱣᱟ ᱰᱟᱸᱰᱵᱩᱥ ᱟᱹᱛᱩ ᱨᱮᱱ ᱠᱚᱲᱟ ᱠᱩᱲᱤ ᱫᱚ, ᱱᱟᱣᱟ ᱵᱟᱯᱞᱟ ᱠᱚᱲᱟ ᱠᱩᱲᱤ ᱫᱚ ᱢᱤᱫᱴᱟᱝ ᱜᱷᱟᱴ ᱨᱮᱜᱮ ᱠᱤᱱ ᱛᱩᱯᱩᱱᱟ᱾ ᱪᱮᱫ ᱞᱟᱹᱜᱤᱫ ᱦᱮᱡ ᱞᱮᱱᱟ ᱢᱟᱥᱮ ᱞᱟᱹᱭ ᱢᱮ? ᱦᱮᱸ? ᱭᱟ, ᱤᱧ ᱢᱟᱧ ᱦᱤᱲᱤᱧ ᱠᱮᱫ ᱫᱚᱭᱟ, ᱪᱮᱫ ᱤᱧ ᱞᱟᱹᱭᱟ? ᱤᱧ ᱫᱚ ᱟᱢ ᱴᱷᱮᱱ ᱤᱭᱟᱹ ᱞᱟᱹᱜᱤᱫ ᱤᱧ ᱦᱮᱡ ᱞᱮᱱ ᱛᱟᱦᱮᱸᱫ᱾ ᱤᱭᱟᱹ? ᱪᱮᱫ ᱞᱟᱹᱜᱤᱫ ᱦᱮᱡ ᱞᱮᱱᱟ ᱞᱟᱹᱭ ᱢᱮ ᱞᱚᱜᱚᱱ ᱞᱚᱜᱚᱱ᱾ ᱦᱮᱸᱫᱟᱭᱟ, ᱤᱧ ᱢᱟ ᱱᱩᱭ ᱧᱮᱞ ᱛᱮᱜᱮ ᱵᱷᱟᱲᱚ ᱛᱮᱜᱮ ᱤᱧ ᱢᱟ ᱠᱟᱛᱷᱟ ᱠᱚᱢᱟᱧ ᱦᱤᱲᱤᱧ ᱪᱟᱵᱟ ᱠᱮᱫ᱾ ᱪᱮᱫ ᱮ ᱞᱟᱹᱭᱟᱫᱤᱧ ᱛᱟᱦᱮᱱᱟ, ᱚᱠᱟ ᱠᱷᱚᱱᱤᱧ ᱞᱟᱹᱭᱟ, ᱚᱠᱟ ᱠᱷᱚᱱᱤᱧ ᱮᱦᱚᱵᱟ? ᱠᱩᱲᱤ ᱯᱚᱴᱟ ᱢᱟ ᱞᱟᱹᱭ ᱮᱢ ᱥᱮ, ᱟᱨ ᱵᱟᱠᱷᱟᱱ ᱞᱟᱹᱴᱷᱤ ᱛᱮᱞᱟᱝ ᱛᱚᱣᱟᱜ ᱢᱮᱭᱟ, ᱵᱟᱲᱟᱭᱟᱢ? ᱵᱟᱝᱟ, ᱟᱞᱚᱢ ᱛᱚᱣᱟᱧᱟ᱾ ᱦᱚᱲ ᱴᱟᱜ ᱤᱧ ᱠᱷᱟᱴᱚ ᱫᱷᱟᱨᱟ ᱜᱮᱭᱟ, ᱵᱟᱝᱠᱷᱟᱱ ᱱᱤᱭᱟᱹ ᱠᱟᱢ ᱛᱟᱣᱟᱜ ᱜᱚᱫ ᱠᱟᱹᱧᱟ, ᱵᱚᱨ ᱥᱤᱢ ᱞᱮᱠᱟ ᱮᱠᱵᱟᱨ ᱯᱷᱚᱪ ᱢᱮᱛᱤᱧ ᱤᱡ ᱜᱚᱫ ᱠᱟᱜᱼᱟ᱾ ᱟᱢ ᱧᱮᱞ ᱛᱮᱜᱮ ᱤᱧ ᱢᱟᱧ ᱦᱤᱲᱤᱧ ᱪᱟᱵᱟ ᱠᱮᱫ ᱪᱮᱫ ᱭᱟ ᱞᱟᱹᱭᱟᱫᱤᱧ ᱛᱟᱦᱮᱱᱟ᱾ ᱮᱭᱟ, ᱮ ᱪᱚᱨᱚᱱ ᱫᱟ, ᱭᱟ ᱢᱚᱠᱟᱭᱱᱟ ᱡᱮ᱾ ᱤᱧ ᱢᱟᱧ ᱦᱤᱲᱤᱧ ᱞᱟᱹᱭ ᱮᱢ ᱪᱟᱵᱟ ᱥᱮ ᱞᱚᱜᱚᱱ ᱞᱚᱜᱚᱱ᱾ ᱤᱭᱟᱹ, ᱠᱟᱛᱷᱟ ᱫᱚ ᱪᱮᱫ ᱦᱚᱸ ᱵᱟᱝᱟ᱾ ᱤᱧ ᱫᱚ ᱢᱟᱱᱮ ᱤᱭᱟᱹ ᱞᱟᱹᱜᱤᱫ ᱦᱮᱡ ᱞᱮᱱ ᱛᱟᱦᱮᱸᱫ᱾ ᱤᱭᱟᱹ? ᱤᱭᱟᱹ ᱫᱚ ᱪᱮᱫ ᱟᱨᱦᱚᱸ? ᱚ ᱦᱚ, ᱞᱟᱡ ᱠᱚ ᱦᱟᱹᱥᱩᱭᱮᱫ ᱢᱮᱭᱟ ᱯᱟᱞᱮ? ᱦᱟᱭ? ᱤᱭᱟᱹ, ᱞᱟᱡ ᱠᱚᱫᱚ ᱵᱟᱝ ᱦᱟᱹᱥᱩᱧ ᱠᱟᱱᱟ᱾ ᱟᱫᱚ? ᱭᱟ ᱢᱟ, ᱚᱠᱟ ᱠᱷᱚᱱᱤᱧ ᱮᱦᱚᱵᱟ? ᱠᱩᱲᱤ ᱫᱚ ᱚᱠᱟ ᱠᱷᱚᱱ ᱠᱚ ᱮᱦᱚᱵ ᱞᱮᱱᱟ ᱡᱮ ᱤᱠᱟᱹ ᱠᱩᱲᱤ ᱫᱚᱠᱚ ᱯᱚᱴᱟᱜᱼᱟ ᱢᱟᱥᱮ? ᱤᱧ ᱢᱟ ᱚᱲᱵᱚᱝ ᱜᱮ ᱵᱟᱝ ᱚᱲᱵᱚᱝ ᱱᱟᱹᱧ, ᱦᱟᱭ ᱨᱮ, ᱦᱟᱭ ᱨᱮ᱾ ᱪᱚᱨᱚᱱ ᱫᱟ ᱚᱠᱟ ᱠᱟᱛᱷᱟᱭ ᱞᱟᱹᱭᱟᱫᱤᱧ ᱛᱟᱦᱮᱸᱫ, ᱩᱱᱤᱭᱟᱜ ᱧᱩᱭ ᱧᱮᱞ ᱛᱮᱜᱮ ᱤᱧ ᱢᱟ ᱡᱷᱚᱛᱚᱧ ᱦᱤᱲᱤᱧ ᱪᱟᱵᱟ ᱠᱮᱫ᱾ ᱚᱠᱟ ᱴᱷᱮᱱ ᱠᱷᱚᱱᱤᱧ ᱢᱮᱛᱟᱭ ᱠᱷᱟᱱ ᱫᱚ ᱩᱱᱤ ᱞᱟᱹᱭ ᱢᱮ ᱞᱚᱜᱚᱱ ᱞᱚᱜᱚᱱ᱾ ᱤᱭᱟᱹ, ᱢᱟᱱᱮ, ᱦᱮᱸ? ᱦᱮᱸ᱾ ᱟᱢᱟᱜ ᱤᱧ ᱧᱮᱞ ᱧᱟᱢ ᱠᱮᱫ ᱛᱟᱢᱟ ᱥᱮ? ᱤᱭᱟᱹ, ᱠᱟᱛᱷᱟ ᱫᱚ ᱪᱮᱫ ᱦᱚᱸ ᱵᱟᱝᱟ ᱵᱩᱡᱷᱟᱹᱣ᱾ ᱤᱭᱟᱹ ᱢᱟᱥᱮ, ᱟᱢᱟᱜ ᱱᱩᱱ ᱢᱟᱨᱟᱝ ᱥᱟᱵᱚᱱ ᱢᱟᱢ ᱜᱟᱥᱟᱣ ᱜᱟᱥᱟᱣ ᱛᱮᱢ ᱜᱟᱥᱟᱣ ᱪᱟᱵᱟ ᱠᱮᱫ ᱛᱟᱢ᱾ ᱦᱟᱭ ᱨᱮ, ᱦᱟᱭ ᱨᱮ, ᱪᱮᱫ ᱭᱟᱢ ᱜᱟᱥᱟᱣ ᱮᱱᱟ? ᱦᱳᱭ ᱫᱚ ᱱᱟ᱾ ᱦᱮᱸ᱾ ᱫᱮᱥᱮ, ᱫᱮᱥᱮ, ᱟᱢᱟᱜ ᱥᱟᱵᱚᱱ ᱮᱢᱟᱹᱧ ᱢᱮ᱾ ᱢᱟᱥᱮ, ᱜᱚᱡ ᱠᱟᱛᱮᱧ ᱜᱚᱥᱚ ᱠᱚᱜ ᱢᱟ᱾ ᱦᱮᱸᱫᱟᱭᱟ, ᱥᱟᱵᱚᱱ ᱠᱟᱛᱷᱟᱧ ᱞᱟᱹᱭ ᱠᱮᱫ ᱠᱷᱟᱱ ᱢᱮᱱᱟᱢ ᱫᱮᱥᱮ ᱫᱮᱥᱮ ᱟᱢᱟᱜ ᱥᱟᱵᱚᱱ ᱮᱢᱟᱹᱧ ᱢᱮᱥᱮ᱾ ᱭᱟ, ᱤᱧ ᱫᱚ ᱥᱟᱵᱚᱱᱤᱧ ᱟᱹᱜᱩ ᱟᱠᱟᱫ, ᱛᱚᱵᱮ ᱫᱚ ᱥᱟᱵᱚᱱ ᱫᱩᱧ ᱮᱢᱟᱢᱟ᱾ ᱫᱮ, ᱮᱢᱟᱹᱧ ᱢᱮ᱾ ᱦᱮᱸ? ᱤᱭᱟᱹ, ᱢᱟᱱᱮ, ᱤᱭᱟᱹ, ᱤᱧ ᱫᱚ ᱴᱟᱺᱰᱤ ᱡᱚᱝ ᱤᱧ ᱦᱮᱡ ᱞᱮᱱ ᱛᱟᱦᱮᱱᱟ, ᱵᱩᱡᱷᱟᱹᱣ ᱥᱮ᱾ ᱟᱫᱚᱧ ᱢᱮᱱᱮᱜᱼᱟ, ᱦᱟᱯᱮ ᱥᱮ ᱚᱱᱟ ᱡᱷᱟᱨᱱᱟ ᱥᱮᱫ ᱨᱮᱫᱚ ᱚᱠᱚᱭ ᱛᱩᱯᱩᱱ ᱠᱟᱱᱟ? ᱠᱟᱹᱴᱤᱡ ᱧᱮᱞ ᱧᱚᱜ ᱞᱮᱜᱮ᱾ ᱟᱫᱚ ᱡᱚᱠᱷᱚᱱ ᱟᱢᱤᱧ ᱧᱮᱞ ᱠᱮᱫ ᱢᱮ ᱠᱷᱟᱱ ᱫᱚ, ᱟᱫᱚ ᱚᱱᱟ ᱡᱷᱟᱨᱱᱟ ᱥᱮᱱ ᱠᱟᱹᱴᱤᱡ ᱤᱧ ᱩᱭᱩᱝ ᱜᱮᱞᱟᱭᱮᱫ ᱢᱮ ᱛᱟᱦᱮᱱᱮ᱾ ᱤᱭᱟᱹ, ᱤᱧ ᱢᱟ ᱥᱟᱵᱚᱱ ᱠᱚᱢᱟ ᱵᱟᱹᱧ ᱟᱹᱜᱩ ᱟᱠᱟᱫ᱾ ᱟᱫᱚ? ᱟᱫᱚ ᱪᱤᱠᱟᱹᱛᱤᱧ ᱮᱢᱟᱢᱟ ᱢᱟᱥᱮ? ᱦᱮᱸ? ᱟᱫᱚ ᱩᱱᱟᱹᱜ ᱥᱟᱺᱜᱤᱧ ᱠᱷᱚᱱ ᱤᱧᱟᱹᱜ ᱥᱟᱵᱚᱱᱮᱢ ᱧᱮᱞ ᱧᱟᱢ ᱜᱚᱫ ᱟᱠᱟᱫᱼᱟ ᱵᱟᱥᱮ? ᱮᱱᱟ, ᱵᱟᱢ ᱧᱮᱧᱮᱞ ᱠᱟᱱᱟ ᱛᱤᱱᱟᱹᱜ ᱥᱮᱬᱟ ᱥᱟᱵᱚᱱ ᱛᱤ? ᱟᱢᱟᱜ ᱢᱮᱫ ᱨᱮᱫᱚᱢ ᱟᱰᱟᱨ ᱟᱠᱟᱱᱟ ᱥᱮ ᱪᱮᱫ? ᱭᱟ, ᱱᱩᱭ ᱢᱮᱭᱟ ᱢᱮᱫ ᱨᱮ ᱟᱸᱰᱟᱨᱮ ᱫᱩᱥᱤ ᱠᱤᱫᱤᱧ ᱫᱚ᱾ ᱚᱠᱟ ᱞᱮᱠᱟᱱ ᱥᱟᱸᱜᱟᱛ ᱠᱩᱲᱤ ᱠᱟᱱᱟᱭ? ᱢᱮᱫ ᱨᱮᱫᱚ ᱠᱚ ᱟᱸᱰᱟᱨᱚᱜᱼᱟ᱾ ᱤᱭᱟᱹ, ᱢᱮᱫ ᱨᱮᱫᱚ ᱵᱟᱹᱧ ᱟᱸᱰᱟᱨ ᱟᱠᱟᱱᱟ᱾ ᱟᱫᱚ? ᱢᱮᱱᱠᱷᱟᱱ ᱱᱚᱣᱟ ᱵᱷᱟᱜᱽᱣᱟ ᱵᱷᱤᱛᱤᱨ ᱨᱮᱫᱚᱧ ᱟᱸᱰᱟᱨ ᱟᱠᱟᱱᱟ᱾ ᱤᱭᱟᱹ, ᱟᱪᱪᱷᱟ, ᱮ ᱥᱟᱸᱜᱟᱛ, ᱢᱟᱥᱮ ᱞᱟᱹᱭᱟᱹᱧ ᱢᱮᱥᱮ, ᱥᱮᱨᱟᱞ ᱫᱟ ᱫᱚᱢ ᱪᱤᱞᱤᱭᱟᱭ ᱛᱮ? ᱛᱮᱧᱟᱝ, ᱱᱮᱛᱟᱨ ᱦᱚᱸ ᱵᱟᱢ ᱵᱟᱰᱟᱭᱟ? ᱦᱮᱸ? ᱟᱢ ᱫᱚ? ᱫᱟᱫᱟ ᱦᱟᱭᱟᱹᱧ, ᱫᱟᱫᱟ, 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 ᱫᱟᱫᱟ᱾ ᱫᱟᱫᱟ ᱦᱟᱭᱟᱢ? ᱦᱳᱭ, ᱦᱳᱭ᱾ ᱚᱠᱟ ᱥᱮᱫ ᱛᱮ? ᱜᱟᱰᱟ ᱯᱟᱨᱚᱢ ᱥᱮᱫ ᱛᱮ? ᱥᱮ ᱟᱹᱛᱩ ᱥᱟᱹᱜᱟᱹᱭ ᱥᱮᱫ ᱛᱮ? ᱥᱮ ᱥᱚᱲᱚᱠ ᱥᱚᱲᱚᱠ ᱥᱮᱫ ᱛᱮ? ᱟᱡ ᱟᱭᱳ ᱥᱮᱫ ᱠᱟᱛᱮᱧ ᱫᱟᱫᱟᱭᱟ, ᱟᱡ ᱫᱟᱹᱭ ᱥᱮᱫ ᱠᱟᱛᱮ ᱫᱚᱧ ᱠᱩᱢᱟᱹᱝᱟᱭᱟ, ᱟᱨᱦᱚᱸ ᱟᱡ ᱵᱟᱹᱦᱩ ᱥᱮᱫ ᱠᱟᱛᱮ ᱫᱚᱞᱤᱧ ᱜᱚᱲᱚᱢᱮᱭᱟ᱾ ᱪᱷᱤ, ᱟᱯᱮ ᱫᱚ ᱟᱹᱛᱩ ᱨᱮᱜᱮ ᱯᱮ ᱰᱷᱮᱲᱮ ᱰᱷᱮᱲᱮᱜ ᱠᱟᱱᱟ, ᱦᱮᱸ? ᱫᱤᱥᱚᱢ ᱵᱟᱹᱱᱩᱜ ᱞᱮᱠᱟ᱾ ᱟᱨ ᱩᱱᱤ ᱪᱚᱨᱚᱱ ᱥᱮ ᱪᱩᱴᱤᱭᱟᱹ ᱟᱢ ᱫᱟᱫᱟ ᱢᱟᱭ ᱞᱟᱹᱴᱤᱡ ᱵᱟᱲᱟᱭᱟ, ᱫᱤᱥᱚᱢ ᱨᱮ ᱟᱯᱮᱭᱟᱜ ᱧᱩᱛᱩᱢ ᱢᱮᱱᱟᱜᱼᱟ᱾ ᱦᱮᱸ? ᱟᱯᱮ ᱫᱚ ᱥᱟᱹᱜᱟᱹᱭ ᱠᱚᱯᱮ ᱞᱟᱴᱟ ᱯᱟᱴᱟ ᱪᱟᱵᱟ ᱠᱮᱜᱼᱟ᱾ ᱞᱟᱡᱟᱣ ᱵᱟᱹᱱᱩᱜ ᱠᱟᱫ ᱛᱟᱯᱮᱭᱟ? ᱮ ᱥᱟᱜᱟᱛ, ᱦᱚᱲᱟᱜ ᱫᱚ ᱢᱮᱱᱟᱜᱼᱟ ᱥᱮ ᱵᱟᱹᱱᱩᱜᱼᱟ, ᱮᱱᱠᱷᱟᱱ ᱤᱧᱟᱹᱜ ᱫᱚ ᱢᱮᱱᱟᱜᱼᱟ ᱥᱮ᱾ ᱭᱟ, ᱚᱱᱟ ᱛᱮᱜᱮ ᱛᱚ ᱥᱮᱨᱟᱞ ᱫᱟ ᱥᱮᱫ ᱠᱟᱛᱮ ᱢᱟ ᱢᱤᱫ ᱫᱷᱟᱣ ᱤᱧ ᱥᱟᱸᱜᱟᱛᱟᱢ ᱠᱟᱱᱟ ᱥᱮ᱾ ᱦᱚᱸ, ᱫᱟᱫᱟ ᱥᱮᱫ ᱛᱮ ᱦᱩᱭᱮᱱ ᱥᱮ ᱫᱟᱹᱭ ᱥᱮᱫ ᱛᱮ ᱦᱩᱭᱮᱱ, ᱤᱧ ᱠᱚᱫᱚ ᱵᱟᱹᱧ ᱥᱟᱸᱜᱟᱛ ᱦᱚᱪᱚᱣᱟᱜ ᱠᱟᱱ᱾ ᱪᱮᱫᱟᱜ? ᱢᱤᱫ ᱫᱤᱱ ᱠᱟᱨᱛᱮ ᱛᱷᱩ ᱜᱤᱰᱤ ᱯᱟᱢᱟ ᱵᱟᱢ ᱠᱤᱨᱤᱧ ᱠᱟᱣᱫᱤᱧᱟ, ᱥᱟᱸᱜᱟᱛ ᱜᱚᱫ ᱟᱹᱧ ᱠᱟᱱᱟ᱾ ᱪᱮᱫ ᱠᱟᱛᱷᱟ ᱞᱚᱜᱚᱱ ᱞᱚᱜᱚᱱ ᱞᱟᱹᱭ ᱢᱮ, ᱟᱨ ᱵᱟᱠᱷᱟᱱᱤᱧ ᱥᱮᱱᱚᱜᱼᱟ᱾ ᱮ ᱥᱟᱸᱜᱟᱛ, ᱟᱸᱡᱚᱢ ᱢᱮ, ᱟᱸᱡᱚᱢ ᱢᱮ᱾ ᱭᱟ, ᱩᱱᱫᱤᱱ ᱫᱚ ᱵᱟᱞᱟᱝ ᱪᱤᱱᱦᱟᱹᱯ ᱠᱟᱱ ᱫᱚ, ᱟᱫᱚ ᱚᱠᱟ ᱞᱮᱠᱟᱛᱤᱧ ᱠᱤᱨᱤᱧ ᱟᱢᱟ ᱢᱟᱥᱮ? ᱱᱤᱭᱟᱹ ᱫᱷᱟᱣ ᱫᱚᱞᱟᱝ ᱪᱤᱱᱦᱟᱹᱯ ᱮᱱᱟ᱾ ᱱᱤᱛᱚᱜ ᱫᱚᱢ ᱞᱟᱹᱭᱟ ᱢᱮᱱᱠᱷᱟᱱ ᱫᱚ ᱢᱤᱫ ᱵᱚᱨᱟ ᱜᱟᱱ ᱮᱠᱵᱟᱨᱮ ᱫᱤᱯᱤᱞ ᱤᱫᱤ ᱠᱟᱛᱮ ᱟᱠᱚ ᱚᱲᱟᱜ ᱨᱤᱧ ᱮᱢ ᱦᱚᱴᱚ ᱟᱢᱟ, ᱵᱟᱲᱟᱭ ᱠᱮᱜᱼᱟᱢ ᱥᱮ? ᱥᱤᱧ ᱧᱤᱫᱟᱹ ᱠᱷᱟᱹᱞᱤ ᱯᱟᱹᱜᱩᱨ ᱟᱠᱟᱢ, ᱯᱟᱹᱜᱩᱨ ᱟᱠᱟᱢ ᱛᱟᱦᱮᱱᱟ ᱟᱨ ᱟᱨᱟᱜ ᱜᱮ ᱛᱷᱩ ᱟᱠᱟᱢ ᱛᱟᱦᱮᱱᱟ᱾ ᱮ ᱥᱟᱸᱜᱟᱛ, ᱫᱮᱞᱟ ᱥᱮ ᱤᱧ ᱥᱩᱨ ᱠᱟᱹᱴᱤᱡ ᱦᱮᱡ ᱧᱚᱜ ᱞᱮᱱ ᱢᱮ᱾ ᱠᱟᱛᱷᱟ ᱫᱚ ᱪᱮᱫ ᱦᱚᱸ ᱵᱟᱝᱟ ᱵᱩᱡᱷᱟᱹᱣ᱾ ᱢᱟᱱᱮ, ᱟᱢ ᱜᱮ ᱦᱩᱱᱟᱹᱝ ᱤᱧ ᱨᱟᱭᱵᱟᱨᱟᱢᱟ ᱩᱛᱟᱹᱨ, ᱪᱮᱫ ᱮᱢ ᱞᱟᱹᱭ ᱛᱟᱞᱟᱝᱟ? ᱤᱧᱮᱢ ᱨᱟᱭᱵᱟᱨᱟᱹᱧᱟ? ᱦᱳᱭ᱾ ᱚᱠᱚᱭ ᱴᱷᱮᱱ? ᱤᱧᱤᱡ ᱜᱟᱛᱮ ᱠᱚᱲᱟ ᱴᱷᱮᱱ᱾ ᱧᱮᱞ ᱛᱮᱫᱚ ᱤᱧ ᱞᱮᱠᱟ ᱜᱮ ᱧᱮᱞᱚᱜᱼᱟᱭ᱾ ᱟᱢ ᱞᱮᱠᱟ ᱜᱮ? ᱦᱮᱸ᱾ ᱟᱢ ᱞᱮᱠᱟ ᱜᱮ ᱢᱟᱱᱮ ᱟᱢ ᱞᱮᱠᱟ ᱡᱟᱨᱜᱟᱞᱟᱜ ᱜᱮ? ᱵᱟᱥ, ᱤᱧ ᱞᱮᱠᱟ ᱜᱮ ᱡᱟᱨᱜᱟᱞᱟᱜ, ᱟᱡᱟᱜ ᱩᱵ ᱦᱚᱸ ᱛᱟᱭ ᱯᱩᱨᱟᱹᱯᱩᱨᱤ ᱟᱨᱟᱜ᱾ ᱦᱟᱥᱟ ᱢᱟᱴᱤ ᱠᱚ ᱢᱮᱱᱟᱜ ᱛᱟᱠᱚᱣᱟ ᱥᱮ? ᱪᱟᱥ ᱠᱟᱹᱢᱤ ᱠᱚᱭ ᱵᱟᱰᱟᱭᱟ ᱥᱮ? ᱪᱟᱥ ᱢᱟᱱᱮ ᱮᱠᱞᱟ ᱛᱮᱜᱮ ᱪᱟᱥ ᱮ ᱩᱴᱷᱟᱹᱣᱮᱜᱼᱟ᱾ ᱭᱟ, ᱟᱡᱟᱜ ᱠᱚ ᱥᱤ ᱪᱟᱵᱟ ᱞᱮᱠᱷᱟᱱ ᱴᱚᱞᱟ ᱨᱮ ᱢᱩᱞᱟᱹ ᱠᱟᱛᱮ ᱦᱚᱸᱠᱚ ᱥᱤ ᱦᱚᱪᱚᱭᱮ ᱠᱟᱱᱟ᱾ ᱛᱟᱨᱤᱧ ᱢᱮᱛᱟᱢ ᱠᱟᱱᱟ, ᱥᱤᱭᱳᱜ ᱠᱚᱨᱮ ᱫᱚ ᱟᱹᱰᱤ ᱠᱚᱲᱟᱭ ᱵᱟᱰᱟᱭᱟ ᱥᱮ᱾ ᱮ, ᱥᱟᱸᱜᱟᱛᱤᱭᱟ᱾ ᱦᱚᱸ᱾ ᱟᱢ ᱪᱮᱫ ᱮ ᱢᱮᱱᱮᱫ ᱛᱟᱦᱮᱸ ᱵᱟᱲᱟᱭᱟᱢ? ᱪᱮᱫ ᱮ ᱞᱟᱹᱭᱮᱫ ᱛᱟᱦᱮᱸᱫ? ᱢᱮᱱᱮᱫᱼᱟ, ᱥᱟᱸᱜᱟᱛ ᱠᱩᱲᱤ ᱡᱩᱫᱤ ᱨᱮᱵᱮᱱᱟ ᱢᱮᱱᱠᱷᱟᱱ ᱤᱧ ᱴᱷᱮᱱ ᱡᱟᱶᱟᱭ ᱞᱟᱹᱜᱤᱫ, ᱛᱚᱵᱮ ᱟᱡ ᱞᱟᱹᱜᱤᱫ ᱫᱚ ᱢᱤᱫᱴᱟᱝ ᱤᱧ ᱠᱚᱨᱟᱣᱟᱭᱟ᱾ ᱠᱚᱨᱟᱣᱟᱹᱧᱟᱭ? ᱦᱳᱭ᱾ ᱪᱮᱫ? ᱢᱟᱱᱮ ᱵᱟᱢ ᱵᱩᱡᱷᱟᱹᱣ ᱞᱮᱱᱟ? ᱵᱟᱝᱟ᱾ ᱟᱢ ᱞᱟᱹᱜᱤᱫ ᱫᱚ ᱢᱤᱫᱴᱟᱝ ᱵᱷᱩᱥᱟᱹ ᱫᱚᱠᱟᱱᱮ ᱠᱚᱨᱟᱣ ᱟᱢᱟ᱾ ᱚᱦᱚ᱾ ᱟᱢ ᱫᱚ ᱚᱸᱰᱮ ᱩᱸᱜᱩᱫ ᱠᱟᱛᱮ ᱥᱮ ᱛᱤᱸᱜᱩ ᱠᱟᱛᱮ ᱠᱟᱹᱢᱤ ᱫᱚ ᱵᱟᱝ ᱦᱩᱭᱟᱢ᱾ ᱟᱫᱚ? ᱠᱷᱟᱹᱞᱤ ᱪᱤᱭᱟᱹᱨ ᱨᱮ ᱫᱩᱲᱩᱵ ᱠᱟᱛᱮ ᱠᱷᱟᱹᱞᱤ ᱜᱚᱨᱟᱠ ᱜᱮᱢ ᱛᱚᱞ ᱠᱚᱣᱟ᱾ ᱟᱨ ᱟᱡ ᱫᱚ ᱠᱷᱟᱹᱞᱤ ᱚᱴᱟᱜ ᱯᱷᱟᱨᱪᱟ ᱠᱟᱛᱮ, ᱜᱟᱥᱟᱣ ᱜᱟᱥᱟᱣ ᱠᱟᱛᱮ, ᱢᱚᱪᱲᱟᱣ ᱠᱟᱛᱮ ᱮᱢᱟ ᱠᱚᱣᱟᱭ ᱥᱮ᱾ ᱟᱪᱪᱷᱟ, ᱮ ᱥᱮᱸᱜᱟᱛ, ᱨᱮᱵᱮᱱ ᱠᱟᱱᱟᱢ ᱥᱮ ᱵᱟᱝᱟ, ᱢᱟᱥᱮ ᱞᱟᱹᱭ ᱢᱮᱥᱮ? ᱠᱟᱛᱷᱟ ᱫᱚ ᱴᱷᱤᱠ ᱜᱮᱭᱟ ᱡᱮ, ᱦᱮᱸ᱾ ᱤᱧ ᱜᱮᱠᱚ ᱡᱟᱶᱟᱭᱤᱧᱟ ᱥᱮ ᱵᱟᱝᱟ ᱵᱟᱹᱧ ᱞᱟᱹᱭ ᱫᱟᱲᱮᱭᱟᱜ ᱠᱟᱱᱟ᱾ ᱦᱮᱸ? ᱚᱲᱟᱜ ᱨᱮ ᱤᱧ ᱟᱭᱳ ᱟᱨ ᱤᱧ ᱵᱟᱵᱟ ᱛᱟᱹᱠᱤᱱ ᱢᱮᱱᱟᱜ ᱠᱤᱱᱟ᱾ ᱦᱮᱸ᱾ ᱠᱩᱞᱤ ᱟᱹᱜᱩ ᱠᱤᱱ ᱢᱮ᱾ ᱤᱱᱟᱹ ᱛᱟᱭᱚᱢ ᱱᱟᱜ ᱮᱢ ᱵᱟᱰᱟᱭ ᱧᱟᱢᱟ᱾ ᱦᱮ ᱵᱟᱵᱟ᱾ ᱢᱟᱧ ᱥᱮᱱᱚᱜ ᱠᱟᱱᱟ᱾ ᱮᱭ ᱥᱟᱸᱜᱟᱛ, ᱟᱸᱡᱚᱢ ᱞᱮᱢ, ᱤᱧᱟᱹᱜ ᱠᱟᱛᱷᱟ ᱜᱮ ᱟᱸᱡᱚᱢ ᱢᱮ᱾ ᱤᱥ! ᱭᱟ, ᱚᱠᱟ ᱞᱮᱠᱟᱱ ᱥᱟᱸᱜᱟᱛ ᱠᱩᱲᱤ ᱠᱟᱱᱟᱭ ᱭᱟ? ᱜᱚᱴᱟ ᱢᱮᱫᱦᱟᱭ ᱫᱟᱜ ᱮ ᱟᱬᱜᱚᱭᱟ, ᱱᱚᱝᱠᱟᱧ ᱪᱩᱵᱟᱹᱭᱮᱱᱟ ᱡᱮ ᱵᱟᱹᱞᱤ ᱢᱮᱥᱟ ᱥᱮ ᱪᱮᱫ ᱞᱮᱠᱟ ᱮ ᱡᱟ ᱛᱮ᱾ ᱮ, ᱪᱮᱞᱮ ᱭᱟ ᱪᱚᱨᱚᱱ ᱯᱮ ᱢᱮᱛᱟᱣᱟ ᱫᱮᱢ ᱥᱮ? ᱮᱢ ᱪᱩᱵᱟᱹ ᱠᱟᱱᱟ ᱥᱮ ᱪᱮᱫ ᱭᱟ? ᱦᱮᱸ? ᱦᱳᱭ ᱭᱟ ᱪᱚᱨᱚᱱ ᱫᱟ, ᱢᱮᱛᱟᱦᱟ ᱫᱚ ᱠᱤᱱ ᱪᱩᱵᱟᱹ ᱠᱟᱱᱟ᱾ ᱦᱮᱸ? ᱵᱟᱝ ᱫᱚ ᱠᱩᱠᱞᱤ ᱜᱮ ᱵᱟᱹᱧ ᱧᱟᱢ ᱞᱮᱫᱼᱟ ᱥᱮ ᱚᱠᱟ ᱞᱮᱠᱟ? ᱦᱮᱸ? ᱰᱟᱭᱨᱮᱠᱴ ᱰᱟᱭᱨᱮᱠᱴ ᱵᱟᱢ ᱢᱮᱛᱟᱣᱟ ᱫᱮ? ᱰᱟᱭᱨᱮᱠᱴ ᱰᱟᱭᱨᱮᱠᱴ ᱦᱩᱱᱟᱹᱢ ᱢᱮᱛᱟᱣᱟᱭᱟ ᱥᱮ? ᱳᱦᱳ, ᱦᱮᱸ? ᱰᱟᱭᱨᱮᱠᱴ ᱰᱟᱭᱨᱮᱠᱴ ᱜᱤᱧ ᱢᱮᱛᱟ ᱫᱮᱭᱟ᱾ ᱦᱮᱸ᱾ ᱪᱮᱫ ᱮ ᱢᱮᱛᱟ ᱫᱤᱧᱟ ᱵᱟᱲᱟᱭ ᱠᱮᱭᱟ? ᱪᱮᱫ ᱮ ᱞᱟᱹᱭ ᱠᱮᱫ? ᱡᱟᱶᱟᱭᱤᱧᱟ ᱠᱚ ᱥᱮ ᱵᱟᱝᱟ, ᱤᱧ ᱫᱚ ᱵᱟᱹᱧ ᱞᱟᱹᱭ ᱫᱟᱲᱮᱭᱟᱜᱼᱟ᱾ ᱦᱮᱸ᱾ ᱟᱞᱮ ᱚᱲᱟᱜ ᱛᱮ ᱥᱮᱱᱚᱜ ᱢᱮ, ᱟᱞᱮ ᱚᱲᱟᱜ ᱨᱮ ᱦᱚᱲ ᱠᱩᱞᱤ ᱠᱚᱢᱮ, ᱛᱚᱵᱮ ᱮᱱᱟ ᱡᱮ ᱤᱧ ᱫᱩᱧ ᱨᱮᱵᱮᱱ᱾ ᱟᱢ ᱫᱚ ᱚᱠᱟ ᱨᱮᱱ ᱦᱚᱲ ᱠᱟᱱᱟᱢ ᱭᱟ? ᱱᱟᱦᱟᱜ ᱱᱮᱛᱟᱨ ᱡᱩᱜᱽ ᱨᱮᱱ ᱠᱚᱲᱟ ᱠᱩᱲᱤ ᱟᱭᱳ ᱵᱟᱵᱟ ᱦᱟᱜ ᱠᱟᱛᱷᱟ ᱨᱮᱠᱚ ᱛᱟᱦᱮᱱ ᱠᱟᱱᱟ, ᱱᱚᱣᱟ ᱯᱟᱹᱛᱭᱟᱹᱣ ᱠᱟᱱᱟ ᱪᱤᱠᱟᱹᱛᱮ? ᱦᱮᱸ? ᱱᱟᱦᱟᱜ ᱱᱮᱛᱟᱨ ᱠᱚᱲᱟ ᱠᱩᱲᱤ ᱢᱟ ᱱᱟᱦᱟᱜ ᱱᱟᱣᱟ ᱛᱮᱜᱮ ᱠᱚ ᱵᱟᱹᱲᱤᱡ ᱪᱟᱵᱟ ᱟᱠᱟᱱ᱾ ᱪᱮᱫ ᱭᱟ? ᱮᱭᱟ, ᱰᱷᱟᱞᱠᱟ ᱢᱳᱵᱟᱭᱤᱞ ᱦᱚᱴᱚᱨ ᱦᱚᱴᱚᱨ ᱛᱮᱜᱮ ᱫᱤᱱ ᱢᱟ ᱯᱚᱞᱚᱢ᱾ ᱟᱭᱳ ᱵᱟᱵᱟ ᱦᱟᱜ ᱠᱟᱛᱷᱟ ᱨᱮᱠᱚ ᱫᱩᱲᱩᱵ ᱛᱤᱸᱜᱩᱱ ᱠᱟᱱᱟ ᱢᱮᱱᱛᱮ ᱟᱢᱮᱢ ᱯᱟᱹᱛᱭᱟᱹᱣ ᱮᱱᱟ ᱪᱤᱠᱟᱹᱛᱮ? ᱦᱮᱸ ᱪᱚ᱾ ᱟᱢ ᱫᱚ ᱚᱠᱟ ᱢᱩᱞᱩᱠ ᱨᱤᱱᱤᱡ ᱦᱚᱲ ᱠᱟᱱᱟᱢ ᱭᱟ? ᱵᱟᱹᱦᱩ ᱟᱹᱥᱩᱞ ᱦᱚᱸ ᱵᱟᱰᱟᱭ ᱥᱮ ᱵᱟᱝᱟ? ᱫᱮ ᱠᱚᱲᱮ ᱛᱟᱭᱚᱢ ᱛᱮ ᱵᱟᱠᱷᱟᱱ ᱤᱧ ᱜᱮ ᱱᱟᱦᱟᱢ ᱡᱟᱞᱟ ᱪᱟᱵᱟ ᱠᱟᱹᱧ᱾ ᱢᱤᱫᱴᱟᱝ ᱠᱩᱲᱤ ᱵᱟᱹᱧ ᱯᱚᱴᱟᱣ ᱫᱟᱲᱮᱭᱟᱜᱼᱟ᱾ ᱡᱷᱟᱹᱱᱴᱤ ᱫᱷᱟᱨᱮ ᱨᱮ ᱡᱩᱫᱤ ᱨᱚᱯᱚᱲᱮᱭᱟ ᱢᱮᱱᱠᱷᱟᱱ ᱡᱷᱟᱹᱱᱴᱤ ᱠᱚ ᱡᱩᱫᱤ ᱵᱟᱹᱧ ᱯᱮᱴᱮᱡ ᱨᱟᱹᱯᱩᱫ ᱪᱟᱵᱟ ᱦᱚᱪᱚᱭᱟ᱾ ᱢᱤᱫ ᱠᱟᱛᱷᱟ ᱜᱮᱭᱟ᱾ ᱦᱮᱸ? ᱥᱟᱦᱟ ᱵᱤᱱ, ᱮᱱᱟᱝ ᱠᱷᱚᱱ ᱠᱷᱟᱹᱞᱤ ᱜᱷᱟᱴ ᱨᱮᱜᱮ ᱠᱷᱟᱹᱞᱤ ᱵᱤᱱ ᱰᱷᱟᱞ ᱟᱠᱟᱫ ᱛᱟᱵᱤᱱᱟ ᱵᱟᱥᱮ? ᱵᱟᱹᱧ ᱛᱩᱯᱩᱱᱟ ᱥᱮ ᱪᱮᱫ? ᱮ, ᱪᱟᱢᱯᱚ ᱢᱟᱹᱭ, ᱟᱹᱞᱤᱧ ᱦᱚᱸᱛᱚ ᱵᱷᱟᱹᱭ ᱱᱚᱣᱟ ᱜᱷᱟᱴ ᱨᱮᱜᱮ ᱞᱤᱧ ᱛᱩᱯᱩᱱ ᱞᱟᱹᱜᱤᱫ ᱛᱮ ᱱᱚᱰᱮ ᱢᱟᱞᱤᱧ ᱰᱷᱟᱞ ᱟᱠᱟᱫ ᱛᱟᱹᱞᱤᱧ᱾ ᱮ, ᱪᱟᱢᱯᱚ ᱢᱟᱹᱭ, ᱦᱮᱸ᱾ ᱪᱮᱫ ᱞᱮᱠᱟ? ᱫᱤᱥᱚᱢ ᱠᱚ ᱴᱷᱤᱠ ᱜᱮᱭᱟ ᱛᱚ? ᱴᱷᱤᱠ ᱫᱚ ᱴᱷᱤᱠ ᱜᱮᱭᱟ᱾ ᱦᱮᱸ᱾ ᱢᱮᱱᱠᱷᱟᱱ ᱟᱨ ᱟᱞᱚᱢ ᱞᱟᱹᱭᱟ, ᱤᱱᱟᱹ ᱨᱮᱜᱮᱧ ᱵᱩᱡᱷᱟᱹᱣ ᱧᱟᱢ ᱠᱮᱭᱟ ᱟᱢᱟᱜ ᱟᱢᱟᱜ ᱢᱚᱱᱮ ᱚᱠᱟᱨᱮ ᱰᱷᱟᱝ ᱟᱠᱟᱱᱟ? ᱵᱩᱡᱷᱟᱹᱣ ᱠᱮᱜ ᱟᱢ ᱪᱟᱢᱯᱩ ᱢᱟᱹᱭ? ᱟᱞᱮ ᱟᱹᱛᱩ ᱛᱮ ᱡᱟᱦᱟᱸᱭ ᱠᱩᱲᱤ ᱰᱟᱺᱜᱩᱣᱟᱹ ᱛᱮ ᱢᱤᱫ ᱡᱮᱠᱷᱟ ᱯᱮᱲᱟ ᱦᱤᱨᱤ ᱦᱤᱡᱩᱜᱼᱟᱭ ᱥᱮ, ᱟᱫᱚ ᱨᱩᱣᱟᱹᱲ ᱜᱮ ᱵᱟᱭ ᱥᱟᱱᱟᱭᱮᱭᱟ᱾ ᱦᱮᱸ, ᱟᱞᱮ ᱟᱹᱛᱩ ᱨᱮᱭᱟᱜ ᱩᱛᱩ ᱫᱟᱠᱟ ᱢᱤᱫ ᱡᱮᱠᱷᱟᱢ ᱡᱚᱢ ᱟᱠᱟᱫ ᱢᱮᱱᱠᱷᱟᱱ ᱧᱤᱫᱟᱹ ᱡᱟᱹᱯᱤᱫ ᱠᱟᱛᱮ ᱦᱚᱸ ᱠᱩᱠᱢᱩ ᱛᱮ ᱡᱚᱢ ᱟᱠᱟ ᱜᱮᱢ ᱛᱟᱦᱮᱱᱟ᱾ ᱥᱟᱹᱨᱤ ᱥᱮ ᱛᱮᱧᱟᱝ? ᱟᱨ ᱵᱟᱠᱷᱟᱱ, ᱮ ᱪᱟᱢᱯᱩ ᱢᱟᱹᱭ, ᱦᱮᱸ᱾ ᱛᱮᱦᱮᱧ ᱥᱮ ᱪᱚᱨᱯᱮ ᱛᱮᱠᱚ ᱚᱲᱟᱜ ᱨᱮ ᱥᱩᱠᱨᱤ ᱡᱤᱞ ᱠᱚ ᱩᱛᱩ ᱟᱠᱟᱫ᱾ ᱥᱩᱠᱨᱤ ᱡᱤᱞ? ᱦᱳᱭ, ᱮ ᱪᱟᱢᱯᱩ ᱢᱟᱹᱭ᱾ ᱫᱷᱤᱱᱟᱹᱝ ᱦᱟᱸᱜ ᱤᱫᱤ ᱞᱤᱧ ᱦᱤᱡᱩᱜᱼᱟ᱾ ᱥᱮᱱᱚᱜ ᱟᱢ ᱥᱮ? ᱟᱢ ᱫᱚ ᱛᱮᱧᱟᱝ ᱛᱟᱹᱠᱤᱱ ᱫᱚ ᱦᱟᱸᱜ ᱪᱮᱫ ᱦᱚᱸ ᱵᱟᱝᱠᱤᱱ ᱢᱮᱱᱟ᱾ ᱩᱱᱠᱤᱱ ᱫᱚ ᱤᱧᱤᱧ ᱵᱩᱡᱷᱟᱹᱣ ᱠᱤᱱᱟ᱾ ᱥᱮᱱᱚᱜ ᱟᱢ ᱥᱮ? ᱥᱮᱱ ᱫᱩᱧ ᱥᱮᱱᱚᱜ ᱜᱮᱭᱟ᱾ ᱦᱮᱸ᱾ ᱤᱠᱷᱟᱹᱱ ᱢᱤᱫ ᱡᱚᱠᱷᱟ ᱨᱮ ᱤᱫᱤ ᱩᱛᱟᱹᱨᱤᱧ ᱢᱮ᱾ ᱦᱮᱸ᱾ ᱦᱮᱸ? ᱮ ᱪᱚᱨᱚᱱ ᱵᱷᱟᱹᱭ, ᱦᱮᱸ? ᱪᱮᱫ ᱞᱮᱠᱟ ᱢᱤᱫ ᱡᱚᱠᱷᱟ ᱨᱮᱜᱮ? ᱵᱟᱢ ᱵᱩᱡᱷᱟᱹᱣ ᱞᱮᱭᱟ ᱵᱮᱰᱜᱟ ᱨᱟᱯᱟᱜ ᱫᱚ᱾ ᱮᱭᱟ, ᱢᱤᱫ ᱡᱚᱠᱷᱟ ᱥᱮᱱ ᱮᱱᱟ ᱢᱟᱱᱮ ᱟᱫᱚ ᱵᱟᱭ ᱨᱩᱣᱟᱹᱲᱟ, ᱵᱩᱡᱷᱟᱹᱣ ᱠᱮᱫ? ᱪᱮᱫᱟᱜ? ᱢᱟᱹᱡᱷᱤ ᱢᱚᱬᱮ ᱦᱚᱲ ᱟᱛᱮ ᱠᱚ ᱯᱟᱸᱡᱟ ᱴᱷᱮᱠᱟ ᱵᱤᱱᱟ, ᱛᱚᱵᱮ ᱮᱱᱟᱝ ᱮ ᱨᱩᱣᱟᱹᱲᱟ᱾ ᱤᱧ ᱫᱩᱧ ᱢᱮᱱᱟ ᱯᱟᱞᱮ ᱢᱤᱫ ᱡᱚᱠᱷᱟ ᱥᱮᱱ ᱮᱱᱟ ᱢᱟᱱᱮ ᱟᱞᱮ ᱚᱲᱟᱜ ᱠᱷᱚᱱ ᱜᱮ ᱟᱠᱚ ᱚᱲᱟᱜ ᱫᱚ ᱟᱫᱚᱢ ᱪᱟᱵᱟᱭ᱾ ᱮ ᱪᱚᱨᱯᱮ᱾ ᱦᱳᱭ, ᱦᱳᱭ᱾ ᱫᱮᱠ ᱵᱷᱟᱹᱭ᱾ ᱦᱮᱸ, ᱦᱮᱸ, ᱜᱟᱱᱚᱜ ᱜᱮᱭᱟ, ᱜᱟᱱᱚᱜ ᱜᱮᱭᱟ, ᱚᱱᱠᱟ ᱫᱚᱭᱟ ᱜᱟᱱᱚᱜ ᱜᱮᱭᱟ᱾ ᱥᱤᱧ ᱵᱟᱨᱥᱟᱧ᱾ ᱥᱤᱧ ᱵᱟᱨᱥᱟᱝ? ᱦᱮᱸ, ᱧᱤᱫᱟᱹ ᱵᱟᱨᱥᱟᱝ᱾ ᱧᱤᱫᱟᱹ ᱵᱟᱨᱥᱟᱝ? ᱡᱩᱫᱤ ᱡᱚᱢᱟᱜ ᱵᱟᱢ ᱮᱢ ᱫᱟᱲᱮᱭᱟᱭᱟ, ᱢᱮᱱᱠᱷᱟᱱ ᱵᱩᱜᱤᱭᱟᱜ ᱫᱚ ᱱᱟᱦᱟᱜ ᱵᱟᱹᱧ ᱢᱮᱛᱟᱢ ᱠᱟᱱᱟ, ᱵᱩᱡᱷᱟᱹᱣ ᱠᱮᱭᱟ? ᱠᱷᱟᱹᱞᱤ ᱞᱟᱡ ᱛᱮ ᱱᱟᱦᱟᱜ ᱯᱷᱟᱸᱠᱟ ᱟᱞᱚᱢ ᱫᱚᱦᱚᱭ ᱛᱟᱭᱟ᱾ ᱢᱚᱴᱷᱮ ᱵᱟᱝᱟ᱾ ᱦᱮᱸ? ᱢᱚᱴᱷᱮ ᱵᱟᱝᱟ᱾ ᱦᱮᱸ᱾ ᱞᱟᱡ ᱠᱚᱫᱚ ᱯᱷᱟᱸᱠᱟ ᱜᱮ ᱵᱟᱝ ᱛᱟᱦᱮᱱ ᱛᱟᱭᱟ᱾ ᱦᱮᱸ᱾ ᱭᱟ, ᱡᱚᱢ ᱴᱟᱭ ᱴᱟᱭ ᱠᱚᱨᱮ ᱟᱹᱨᱤ ᱦᱟᱡᱟᱣ ᱨᱮ ᱠᱷᱟᱱ ᱜᱮ, ᱦᱮᱸ, ᱫᱩᱥᱨᱟ ᱟᱨᱚᱧ ᱴᱷᱩᱥᱟᱹᱣᱟᱭᱟ ᱥᱮ᱾ ᱚᱱᱠᱟ ᱜᱮ ᱯᱷᱟᱸᱠᱟ ᱟᱞᱚᱢ ᱫᱚᱦᱚᱭ ᱛᱟᱭ᱾ ᱮ ᱪᱚᱨᱯᱮ᱾ ᱳᱭ᱾ ᱢᱟᱥᱮ, ᱢᱟᱥᱮ, ᱤᱧ ᱥᱟᱢᱟᱝ ᱨᱮ ᱠᱟᱹᱴᱤᱡ ᱥᱟᱢᱟᱝ ᱫᱟᱯᱨᱟᱢ ᱠᱚᱯᱚᱭᱚᱜ ᱧᱟᱯᱟᱢ ᱜᱚᱫᱚᱜ ᱵᱤᱱ ᱵᱟ᱾